ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱚᱧ ᱚᱵᱚᱱᱤᱠᱟᱱᱛᱚ ᱢᱩᱨᱢᱩ᱾ ᱫᱷᱟᱹᱨᱛᱤ ᱡᱟᱠᱟᱛ ᱠᱳᱨᱳᱱᱟ ᱟᱡᱟᱨ ᱨᱮ ᱯᱟᱲᱟᱣ ᱟᱠᱟᱱ ᱦᱚᱲ ᱠᱚᱣᱟᱜ ᱞᱮᱠᱷᱟ 40 ᱞᱟᱠᱷ ᱮ ᱯᱟᱨᱚᱢ ᱟᱠᱟᱫᱟ᱾ ᱜᱚᱡ ᱟᱠᱟᱱ ᱦᱚᱸᱠᱚ 2,76,600 ᱠᱷᱚᱱᱟᱜ ᱰᱷᱮᱨ ᱦᱚᱲ, ᱵᱟᱝ ᱨᱮᱦᱚᱸ 14 ᱞᱟᱠᱷ ᱦᱚᱲ ᱠᱚ ᱪᱮᱴᱷᱟ ᱨᱩᱣᱟᱹᱲ ᱟᱠᱟᱱᱟ᱾ ᱡᱷᱚᱛᱚᱢ ᱠᱷᱚᱱ ᱰᱷᱮᱨ ᱢᱟᱨᱠᱤᱱ ᱡᱩᱠᱛᱚᱨᱟᱥᱴᱨᱚ ᱨᱮ 13,22,000 ᱠᱷᱚᱱᱟᱜ ᱰᱷᱮᱨ ᱦᱚᱲ ᱟᱡᱟᱨ ᱨᱮᱠᱚ ᱯᱟᱲᱟᱣ ᱟᱠᱟᱱᱟ᱾ ᱜᱚᱡ ᱟᱠᱟᱱᱟ ᱠᱚ 78,666 ᱡᱚᱱᱟ᱾ ᱤᱝᱞᱚᱱᱰ ᱨᱮ 31,000, ᱤᱴᱟᱞᱤ ᱨᱮ 30,000, ᱥᱯᱮᱱ ᱨᱮ 26,000, ᱯᱷᱨᱟᱱᱥ ᱨᱮ 26,000, ᱵᱨᱟᱡᱤᱞ ᱨᱮ 10,000 ᱠᱷᱚᱱᱟᱜ ᱰᱷᱮᱨ ᱦᱚᱲ ᱠᱚ ᱜᱚᱡ ᱟᱠᱟᱱᱟ᱾ ᱠᱮᱱᱫᱨᱤᱭᱚ ᱦᱚᱲᱢᱚ ᱥᱟᱶᱟᱨ ᱢᱚᱱᱛᱨᱚᱠᱟᱜ ᱮᱢ ᱢᱩᱪᱟᱹᱫ ᱧᱟᱢ ᱦᱤᱥᱟᱹᱵ ᱞᱮᱠᱟᱛᱮ ᱫᱤᱥᱚᱢ ᱨᱮ ᱠᱳᱨᱳᱱᱟ ᱟᱡᱟᱨ ᱨᱮ ᱯᱟᱲᱟᱣ ᱟᱠᱟᱱ ᱦᱚᱲ ᱠᱚᱣᱟᱜ ᱞᱮᱠᱷᱟ ᱵᱟᱲᱦᱟᱣ ᱠᱟᱛᱮ ᱦᱩᱭ ᱟᱠᱟᱱᱟ 59,662᱾ 17,847 ᱡᱚᱱᱟ ᱫᱚᱠᱚ ᱪᱮᱴᱷᱟ ᱨᱩᱣᱟᱹᱲ ᱠᱟᱱᱟ᱾ ᱱᱮ ᱦᱟᱹᱵᱤᱡ ᱛᱮᱠᱚ ᱜᱚᱡ ᱟᱠᱟᱱᱟ 1981 ᱡᱚᱱᱟ᱾ ᱡᱚᱛᱚᱢ ᱠᱷᱚᱱᱟᱜ ᱰᱷᱮᱨ ᱢᱮᱱᱫᱚ 18,063 ᱡᱚᱱᱟ ᱟᱡᱟᱨ ᱨᱮᱠᱚ ᱯᱟᱲᱟᱣ ᱟᱠᱟᱱᱟ ᱢᱚᱦᱟᱨᱟᱥᱴᱨᱚ ᱨᱮ᱾ ᱜᱚᱡ ᱟᱠᱟᱱᱟ ᱠᱚ 731 ᱡᱚᱱᱟ᱾ ᱜᱩᱡᱽᱨᱟᱴ ᱨᱮᱠᱚ ᱯᱟᱲᱟᱣ ᱟᱠᱟᱱᱟ 7400 ᱠᱷᱚᱱᱟᱜ ᱰᱷᱮᱨ ᱦᱚᱲ ᱟᱨ ᱜᱚᱡ ᱟᱠᱟᱱᱟ ᱠᱚ 449 ᱡᱚᱱᱟ᱾ ᱫᱤᱞᱞᱤ ᱨᱮ 6318 ᱡᱚᱱᱟ ᱠᱚ ᱯᱟᱲᱟᱣ ᱟᱠᱟᱱᱟ, ᱜᱚᱡ ᱟᱠᱟᱱᱟ ᱠᱚ 68 ᱡᱚᱱᱟ᱾ ᱚᱱᱟ ᱪᱷᱟᱲᱟ ᱢᱚᱫᱽᱫᱷᱚ ᱯᱨᱚᱫᱮᱥ ᱨᱮ 200, ᱩᱛᱛᱚᱨ ᱯᱨᱚᱫᱮᱥ ᱨᱮ 66, ᱨᱟᱡᱚᱥᱛᱷᱟᱱ ᱨᱮ 101 ᱟᱨ ᱚᱱᱫᱷᱨᱚ ᱯᱨᱚᱫᱮᱥ ᱨᱮ 41 ᱡᱚᱱᱟ ᱱᱚᱣᱟ ᱟᱡᱟᱨ ᱛᱮᱠᱚ ᱜᱚᱡ ᱟᱠᱟᱱᱟ᱾ ᱯᱚᱱᱚᱛ ᱨᱮ ᱟᱨᱦᱚᱸ 108 ᱡᱚᱱᱟ ᱠᱳᱨᱳᱱᱟ ᱵᱷᱟᱭᱨᱟᱥ ᱟᱡᱟᱨ ᱨᱮᱠᱚ ᱯᱟᱲᱟᱣ ᱟᱠᱟᱱᱟ ᱢᱮᱱᱛᱮ ᱦᱚᱲᱢᱚ ᱥᱟᱶᱟᱨ ᱰᱤᱯᱟᱨᱴ ᱯᱟᱦᱴᱟ ᱠᱷᱚᱱᱟᱜ ᱵᱟᱲᱟᱭ ᱧᱟᱢ ᱟᱠᱟᱱᱟ᱾ ᱚᱱᱟ ᱠᱷᱟᱹᱛᱤᱨ ᱟᱡᱟᱨ ᱨᱮ ᱯᱟᱲᱟᱣ ᱟᱠᱟᱱ ᱦᱚᱲ ᱠᱚᱣᱟᱜ ᱞᱮᱠᱷᱟ 1798 ᱡᱚᱱᱟ᱾ ᱪᱮᱴᱷᱟ ᱨᱩᱣᱟᱹᱲ ᱟᱠᱟᱱ ᱟᱨ ᱜᱚᱡ ᱟᱠᱟᱱ ᱦᱚᱲ ᱠᱚ ᱵᱟᱫ ᱠᱟᱛᱮ ᱱᱤᱛᱚᱜ 1241 ᱡᱚᱱᱟ ᱡᱩᱫᱟᱹ ᱡᱩᱫᱟᱹ ᱦᱟᱥᱯᱟᱛᱟᱞ ᱨᱮ ᱵᱷᱩᱨᱛᱤ ᱢᱮᱱᱟᱜ ᱟᱠᱟᱫ ᱠᱚᱣᱟ᱾ ᱦᱚᱞᱟ ᱥᱤᱸᱜᱟᱹᱲ ᱚᱠᱛᱮ ᱦᱚᱲᱢᱚ ᱥᱟᱶᱟᱨ ᱰᱤᱯᱟᱨᱴ ᱠᱷᱚᱱ ᱩᱪᱷᱟᱹᱱ ᱟᱠᱟᱱ ᱰᱷᱟᱹᱨᱣᱟᱹᱜ ᱛᱟᱞᱟᱛᱮ ᱵᱟᱲᱟᱭ ᱠᱟᱱᱟ, ᱯᱟᱨᱚᱢᱮᱱ 24 ᱜᱷᱚᱱᱴᱟ ᱨᱮ ᱟᱨᱦᱚᱸ 11 ᱡᱚᱱᱟ ᱠᱚ ᱜᱚᱡ ᱟᱠᱟᱱᱟ᱾ ᱚᱱᱟ ᱠᱷᱟᱹᱛᱤᱨᱟᱜ ᱜᱚᱡ ᱦᱚᱲᱟᱜ ᱞᱮᱠᱷᱟ ᱦᱩᱭᱩᱜ ᱠᱟᱱᱟ 69 ᱡᱚᱱᱟ᱾ ᱠᱮᱱᱫᱨᱚᱣᱟᱜ ᱦᱤᱥᱟᱹᱵ ᱞᱮᱠᱟᱛᱮ ᱯᱚᱱᱚᱛ ᱨᱮ ᱠᱳᱨᱳᱱᱟ ᱛᱮ 151 ᱡᱚᱱᱟ ᱠᱚ ᱜᱚᱡ ᱟᱠᱟᱱᱟ᱾ ᱱᱮ ᱦᱟᱹᱵᱤᱡ ᱛᱮ 322 ᱡᱚᱱᱟ ᱫᱚᱠᱚ ᱪᱮᱴᱷᱟ ᱨᱩᱣᱟᱹᱲ ᱠᱟᱱᱟ ᱢᱮᱱᱛᱮ ᱦᱚᱲᱢᱚ ᱥᱟᱶᱟᱨ ᱰᱤᱯᱟᱨᱴ ᱮ ᱞᱟᱹᱭ ᱥᱚᱫᱚᱨ ᱟᱠᱟᱫᱟ᱾ ᱠᱮᱱᱫᱨᱤᱭᱚ ᱦᱚᱲᱢᱚ ᱥᱟᱶᱟᱨ ᱢᱚᱱᱛᱨᱚᱠ ᱠᱳᱵᱷᱤᱰ-19 ᱟᱡᱟᱨ ᱨᱮ ᱯᱟᱲᱟᱣ ᱟᱠᱟᱱ ᱦᱚᱲ ᱨᱩᱜᱤ ᱠᱚ ᱪᱮᱴᱷᱟ ᱨᱩᱣᱟᱹᱲ ᱛᱟᱭᱚᱢ ᱦᱟᱥᱯᱟᱛᱟᱞ ᱠᱷᱚᱱᱟᱜ ᱪᱷᱟᱹᱲ ᱮᱢ ᱞᱟᱹᱭᱛᱮ ᱥᱩᱫᱷᱟᱹᱨ ᱟᱱᱟᱜ ᱱᱤᱛᱤ ᱱᱤᱨᱫᱮᱥᱤᱠᱟᱭ ᱪᱟᱹᱞᱩ ᱟᱠᱟᱫᱟ᱾ ᱱᱟᱣᱟ ᱱᱤᱨᱫᱮᱥᱤᱠᱟ ᱞᱮᱠᱟᱛᱮ ᱱᱟᱥᱮ ᱠᱷᱩᱜ ᱢᱟᱸᱫᱟ ᱨᱩᱣᱟᱹ ᱦᱟᱹᱥᱩ ᱨᱩᱜᱤ ᱠᱚᱫᱚ ᱠᱳᱵᱷᱤᱰ-19 ᱵᱤᱰᱟᱹᱣ ᱠᱟᱛᱮ ᱨᱮᱦᱚᱸ ᱦᱟᱥᱯᱟᱛᱟᱞ ᱠᱷᱚᱱᱟᱜ ᱪᱷᱟᱹᱲ ᱠᱚ ᱧᱟᱢ ᱫᱟᱲᱮᱭᱟᱜᱼᱟ᱾ ᱱᱚᱝᱠᱟᱱ ᱦᱚᱲ ᱫᱚ ᱠᱳᱵᱷᱤᱰ ᱠᱮᱭᱟᱨ ᱦᱟᱥᱯᱟᱛᱟᱞ ᱨᱮ ᱵᱷᱩᱨᱛᱤ ᱛᱟᱦᱮᱸ ᱞᱮᱱᱠᱷᱟᱱ ᱩᱱᱠᱩᱣᱟᱜ ᱦᱚᱲᱢᱚ ᱮᱞᱟᱝ ᱥᱟᱶᱛᱮ ᱯᱟᱞᱥ ᱚᱠᱥᱤᱢᱮᱴᱨᱤ ᱵᱤᱰᱟᱹᱣ ᱦᱩᱭᱩᱜᱼᱟ᱾ 10 ᱢᱟᱦᱟ ᱱᱚᱡᱚᱨᱫᱟᱨᱤ ᱛᱟᱭᱚᱢ ᱞᱮᱛᱟᱲ 3 ᱢᱟᱦᱟ ᱨᱩᱣᱟᱹ ᱵᱟᱝ ᱧᱟᱢ ᱞᱮᱱᱠᱷᱟᱱ ᱨᱩᱜᱤ ᱠᱚ ᱚᱲᱟᱜ ᱫᱟᱲᱮᱭᱟᱠᱚᱣᱟ᱾ ᱨᱳᱜᱤ ᱫᱚ 7 ᱢᱟᱦᱟ ᱦᱳᱢ ᱟᱭᱥᱳᱞᱮᱥᱚᱱ ᱨᱮ ᱛᱟᱦᱮᱱ ᱦᱩᱭᱩᱜ ᱛᱟᱠᱚᱣᱟ᱾ ᱚᱱᱟ ᱠᱚ ᱫᱤᱱ ᱢᱩᱫᱽᱨᱮ ᱡᱩᱫᱤ ᱠᱷᱩᱜ ᱢᱟᱸᱫᱟ ᱨᱩᱣᱟᱹ, ᱥᱟᱦᱮᱫ ᱠᱚᱥᱴᱚ ᱨᱮᱭᱟᱜ ᱪᱤᱱᱦᱟᱹ ᱧᱮᱞᱚᱜᱼᱟ, ᱛᱟᱦᱚᱞᱮ ᱠᱷᱟᱱ ᱩᱱᱠᱩ ᱫᱚ ᱟᱨᱦᱚᱸ ᱠᱳᱵᱷᱤᱰ ᱠᱮᱭᱟᱨ ᱥᱮᱱᱴᱟᱨ ᱨᱮ ᱵᱷᱚᱨᱛᱤ ᱦᱩᱭᱩᱜ ᱛᱟᱠᱚᱣᱟ᱾ ᱠᱮᱱᱫᱨᱤᱭᱚ ᱦᱚᱲᱢᱚ ᱥᱟᱶᱟᱨ ᱢᱚᱱᱛᱨᱤ ᱰᱚᱠᱴᱚᱨ ᱦᱚᱨᱥᱚᱵᱚᱨᱫᱷᱚᱱ ᱟᱨ ᱦᱚᱲᱢᱚ ᱥᱟᱶᱟᱨ ᱯᱨᱚᱛᱤᱢᱚᱱᱛᱨᱤ ᱚᱥᱥᱤᱱᱤ ᱠᱩᱢᱟᱨ ᱪᱳᱵᱮ ᱛᱮᱦᱮᱧ ᱵᱷᱤᱰᱤᱭᱳ ᱠᱚᱱᱯᱷᱟᱨᱮᱱᱥ ᱛᱟᱞᱟᱛᱮ ᱩᱛᱛᱚᱨ ᱯᱩᱨᱩᱵ ᱵᱷᱟᱨᱚᱛ ᱨᱮᱭᱟᱜ ᱤᱨᱟᱹᱞ ᱜᱚᱴᱟᱝ ᱯᱚᱱᱚᱛ ᱨᱮ ᱠᱳᱨᱳᱱᱟ ᱦᱟᱞ ᱵᱤᱜᱚᱛ ᱛᱚᱡᱽᱵᱤᱡ ᱨᱮᱱᱟᱜ ᱠᱤᱱ ᱠᱩᱨᱩᱢᱩᱴᱩ ᱟᱠᱟᱫᱟ᱾ ᱡᱩᱫᱟᱹ ᱡᱩᱫᱟᱹ ᱯᱚᱱᱚᱛ ᱨᱮ ᱟᱴᱚᱠ ᱠᱟᱱ ᱠᱟᱹᱢᱤ ᱡᱚᱝ ᱦᱚᱲ ᱟᱯᱱᱟᱨᱟᱜ ᱯᱚᱱᱚᱛ ᱛᱮ ᱨᱩᱣᱟᱹᱲ ᱟᱹᱜᱩ ᱞᱟᱹᱜᱤᱫ ᱠᱮᱱᱫᱨᱚ ᱥᱚᱨᱠᱟᱨᱟᱜ ᱩᱫᱽᱡᱳᱜᱽ ᱛᱮ ᱦᱟᱛᱟᱣ ᱞᱮᱱ ᱨᱮᱦᱚᱸ, ᱯᱚᱱᱚᱛ ᱥᱚᱨᱠᱟᱨ ᱜᱚᱲᱚ ᱥᱚᱯᱚᱦᱚᱫ ᱵᱟᱭ ᱮᱢᱚᱜ ᱠᱟᱱᱟ ᱢᱮᱱᱛᱮ ᱠᱮᱱᱫᱨᱤᱭᱚ ᱥᱚᱨᱟᱥᱴᱨᱚ ᱢᱚᱱᱛᱨᱤ ᱛᱮᱦᱮᱧ ᱢᱩᱠᱷᱭᱚ ᱢᱚᱱᱛᱨᱤ ᱢᱚᱢᱚᱛᱟ ᱵᱟᱱᱟᱨᱡᱤ ᱪᱤᱴᱷᱤᱭ ᱮᱢ ᱟᱠᱟᱫᱮᱭᱟ᱾ ᱠᱮᱱᱫᱨᱤᱭᱚ ᱥᱚᱨᱠᱟᱨ ᱠᱟᱡᱟᱠ ᱥᱟᱺᱦᱤᱡ ᱩᱫᱽᱡᱳᱜᱽ ᱦᱟᱛᱟᱣ ᱞᱮᱫ ᱨᱮᱦᱚᱸ, ᱯᱚᱱᱚᱛ ᱥᱚᱨᱠᱟᱨ ᱫᱚ ᱠᱟᱹᱢᱤ ᱡᱚᱝ ᱠᱷᱟᱹᱴᱤᱭᱟᱹ ᱦᱚᱲ ᱠᱚ ᱞᱟᱹᱜᱤᱫ ᱞᱟᱹᱭ ᱛᱮᱱᱟᱜ ᱥᱨᱚᱢᱤᱠ ᱥᱯᱮᱥᱟᱞ ᱴᱨᱮᱱ ᱯᱚᱱᱚᱛ ᱨᱮ ᱵᱟᱭ ᱵᱚᱞᱚ ᱦᱚᱪᱚᱣᱟᱜ ᱠᱟᱱᱟ ᱢᱮᱱᱛᱮ ᱩᱱᱤ ᱫᱚ ᱪᱤᱴᱷᱤ ᱨᱮᱭ ᱞᱟᱹᱭ ᱟᱠᱟᱫᱟ᱾ ᱡᱩᱫᱟᱹ ᱡᱩᱫᱟᱹ ᱯᱚᱱᱚᱛ ᱨᱮ ᱟᱴᱚᱠ ᱟᱠᱟᱱ 2 ᱞᱟᱠᱷ ᱠᱷᱚᱱᱟᱜ ᱦᱚᱸ ᱰᱷᱮᱨ ᱠᱟᱹᱢᱤ ᱡᱚᱝ ᱦᱚᱲ ᱥᱚᱨᱠᱟᱨ ᱟᱠᱚᱣᱟᱜ ᱯᱚᱱᱚᱛ ᱛᱮ ᱨᱩᱣᱟᱹᱲ ᱨᱮᱭᱟᱜ ᱥᱚᱨᱠᱟᱨ ᱠᱚ ᱠᱩᱨᱩᱢᱩᱴᱩ ᱞᱮᱫ ᱨᱮᱦᱚᱸ, ᱱᱚᱣᱟ ᱯᱚᱱᱚᱛ ᱜᱚᱲᱚ ᱥᱚᱯᱚᱦᱚᱫ ᱵᱟᱭ ᱮᱢᱚᱜ ᱠᱟᱱ ᱠᱷᱟᱹᱛᱤᱨ ᱠᱷᱟᱹᱴᱟᱹᱞᱤᱭᱟᱹ ᱦᱚᱲ ᱠᱚ ᱪᱮᱛᱟᱱ ᱵᱮᱵᱟᱹᱲᱤᱡ ᱵᱮᱣᱦᱟᱨ ᱦᱩᱭᱩᱜ ᱠᱟᱱᱟ ᱢᱮᱱᱛᱮ ᱚᱢᱤᱛ ᱥᱟᱦ ᱪᱤᱴᱷᱤ ᱛᱮᱭ ᱞᱟᱹᱞᱤᱥ ᱟᱠᱟᱫᱟ᱾ ᱞᱟᱹᱭ ᱛᱚᱨᱟ ᱞᱮᱠ ᱠᱟᱱᱟ, ᱞᱚᱠᱰᱟᱣᱩᱱ ᱠᱷᱟᱹᱛᱤᱨᱟᱜ ᱡᱩᱫᱟᱹ ᱡᱩᱫᱟᱹ ᱯᱚᱱᱚᱛ ᱨᱮ ᱟᱴᱚᱠ ᱠᱟᱱ ᱠᱟᱹᱢᱤ ᱡᱚᱝ ᱦᱚᱲ ᱨᱩᱣᱟᱹᱲ ᱟᱹᱜᱩ ᱞᱟᱹᱜᱤᱫ ᱛᱮ ᱱᱮ ᱦᱟᱹᱵᱤᱡ ᱛᱮ 220 ᱜᱚᱴᱟᱝ ᱨᱮᱞ ᱜᱟᱹᱰᱤ ᱵᱮᱵᱚᱥᱛᱷᱟ ᱟᱠᱟᱱᱟ᱾ ᱱᱚᱣᱟᱛᱮ 2.5 ᱞᱟᱠᱷ ᱠᱟᱹᱢᱤ ᱡᱚᱝ ᱦᱚᱲ ᱟᱯᱱᱟᱨᱟᱜ ᱯᱚᱱᱚᱛ ᱛᱮᱠᱚ ᱨᱩᱣᱟᱹᱲ ᱦᱤᱡᱩᱜ ᱠᱟᱱᱟ ᱢᱮᱱᱛᱮ ᱥᱚᱨᱟᱥᱴᱨᱚ ᱢᱚᱱᱛᱨᱚᱠ ᱨᱮᱱ ᱡᱩᱜᱽᱢᱚ ᱥᱚᱪᱤᱵᱽ ᱯᱩᱨᱱᱚ ᱥᱚᱞᱤᱞᱟ ᱥᱨᱤᱵᱟᱥᱛᱚᱵ ᱦᱚᱞᱟ ᱠᱷᱚᱵᱚᱨᱤᱭᱟᱹ ᱠᱚ ᱴᱷᱮᱱ ᱮ ᱞᱟᱹᱭ ᱥᱚᱫᱚᱨ ᱟᱠᱟᱫᱟ᱾ ᱵᱤᱨᱵᱷᱩᱢ ᱡᱮᱞᱟ ᱨᱮᱭᱟᱜ ᱵᱳᱞᱯᱩᱨ ᱥᱟᱱᱛᱤᱱᱤᱠᱮᱛᱚᱱ ᱨᱮ ᱠᱷᱮᱨᱣᱟᱞ ᱩᱢᱩᱞ ᱜᱟᱶᱛᱟᱣᱟᱜ ᱠᱩᱨᱩᱢᱩᱴᱩ ᱛᱮ ᱞᱚᱠᱰᱟᱣᱩᱱ ᱚᱠᱛᱮ ᱨᱮᱸᱜᱮᱡ ᱱᱟᱪᱟᱨ ᱦᱚᱲ ᱠᱚ ᱡᱚᱢ ᱵᱟᱧᱪᱟᱣ ᱞᱟᱹᱜᱤᱫ ᱜᱚᱲᱚ ᱥᱚᱯᱚᱦᱚᱫ ᱮᱢ ᱪᱟᱞ ᱦᱩᱭ ᱮᱱᱟ᱾ ᱥᱟᱱᱛᱤᱱᱤᱠᱮᱛᱚᱱ ᱥᱩᱨ ᱥᱩᱯᱩᱨ ᱠᱩᱢᱵᱟᱹ ᱠᱩᱲᱤᱭᱟᱹ ᱚᱲᱟᱜ ᱨᱮᱱ ᱫᱤᱱ ᱟᱹᱜᱩ ᱫᱤᱱ ᱠᱟᱹᱢᱤ ᱡᱚᱝ ᱦᱚᱲ ᱵᱟᱝ ᱨᱮᱦᱚᱸ 50 ᱜᱚᱴᱟᱝ ᱜᱷᱟᱨᱚᱸᱡᱽ ᱨᱮᱱ ᱥᱟᱱᱛᱟᱲ ᱥᱟᱶᱛᱮ ᱟᱹᱫᱤᱵᱟᱹᱥᱤ ᱦᱚᱲ ᱠᱚ ᱜᱚᱲᱚ ᱥᱚᱯᱚᱦᱚᱫ ᱠᱚ ᱮᱢ ᱪᱟᱞᱟᱫ ᱠᱚᱣᱟ᱾ ᱥᱟᱹᱦᱤ ᱡᱩᱦᱤ ᱨᱮᱠᱚ ᱛᱟᱦᱮᱸ ᱠᱟᱱ ᱜᱚᱢᱠᱮ ᱠᱚᱫᱚ ᱢᱟᱱᱚᱛᱟᱱ ᱥᱨᱤᱠᱟᱱᱛᱚ ᱥᱚᱨᱮᱱ ᱚᱱᱚᱞᱤᱭᱟᱹ, ᱰᱚᱠᱴᱚᱨ ᱵᱤᱱᱚᱭ ᱠᱩᱢᱟᱨ ᱥᱚᱨᱮᱱ ᱚᱫᱽᱫᱷᱟᱯᱚᱠ ᱵᱤᱥᱥᱚ ᱵᱷᱟᱨᱚᱛᱤ, ᱢᱟᱱᱚᱛᱟᱱ ᱯᱨᱚᱫᱤᱯ ᱦᱮᱢᱵᱨᱚᱢ ᱜᱟᱭᱟᱱ ᱚᱱᱚᱞᱤᱭᱟᱹ ᱟᱨ ᱯᱨᱚᱯᱷᱮᱥᱚᱨ ᱢᱚᱱᱥᱟᱨᱟᱢ ᱢᱩᱨᱢᱩ ᱥᱟᱶᱛᱮ ᱯᱨᱚᱯᱷᱮᱥᱚᱨ ᱛᱚᱯᱚᱱ ᱥᱚᱨᱮᱱ ᱮᱢᱟᱱ ᱜᱚᱢᱠᱮ ᱠᱚ᱾ ᱠᱳᱞᱠᱟᱛᱟ ᱨᱮᱭᱟᱜ ᱵᱮᱞᱮᱜᱷᱟᱴᱟ ᱟᱭᱰᱤ ᱦᱟᱥᱯᱟᱛᱟᱞ ᱨᱮ 29 ᱡᱚᱱᱟ ᱠᱳᱨᱳᱱᱟ ᱨᱳᱜᱤ ᱠᱚ ᱵᱷᱚᱨᱛᱤ ᱟᱠᱟᱱᱟ᱾ ᱚᱱᱟ ᱦᱟᱥᱯᱟᱛᱟᱞ ᱠᱷᱚᱱᱟᱜ ᱟᱨᱦᱚᱸ ᱵᱟᱨ ᱡᱚᱱᱟ ᱰᱟᱠᱛᱟᱨ ᱪᱷᱟᱹᱲ ᱠᱤᱱ ᱧᱟᱢ ᱟᱠᱟᱫᱟ᱾ ᱩᱱᱠᱤᱱ ᱢᱩᱫᱽᱨᱮ ᱢᱤᱫ ᱦᱚᱲ ᱫᱚ ᱢᱮᱰᱤᱠᱮᱞ ᱠᱚᱞᱮᱡᱽ ᱨᱮᱱ ᱟᱨ ᱢᱤᱫ ᱡᱚᱱᱟ ᱫᱚ ᱦᱟᱣᱲᱟ ᱨᱮᱱ ᱥᱚᱛᱛᱚᱵᱟᱞᱟ ᱨᱮᱱ ᱰᱟᱠᱛᱟᱨ ᱠᱟᱱᱟᱭ᱾ ᱵᱟᱭᱯᱟᱥ ᱥᱩᱨ ᱰᱤᱥᱟᱱ ᱦᱟᱥᱯᱟᱛᱟᱞ ᱠᱷᱚᱱᱟᱜ ᱮᱭᱟᱭ ᱡᱚᱱᱟ ᱠᱚ ᱟᱲᱟᱜ ᱟᱠᱟᱫ ᱠᱚᱣᱟ᱾ ᱯᱩᱱ ᱡᱚᱱᱟ ᱰᱟᱠᱛᱟᱨ ᱟᱨ ᱢᱤᱫ ᱦᱚᱲ ᱫᱚ WBCS officer ᱠᱟᱱᱟᱭ᱾ ᱢᱳᱴ ᱵᱷᱚᱨᱛᱤ ᱢᱮᱱᱟᱜ ᱟᱠᱟᱫ ᱠᱚᱣᱟ 40 ᱡᱚᱱᱟ᱾ ᱥᱚᱞᱴᱞᱮᱠ ᱨᱮᱭᱟᱜ ᱟᱢᱨᱤ ᱦᱟᱥᱯᱟᱛᱟᱞ ᱨᱮ ᱵᱷᱚᱨᱛᱤ ᱢᱮᱱᱟᱜ ᱟᱠᱟᱫ ᱠᱚᱣᱟ 42 ᱡᱚᱱᱟ᱾ ᱦᱚᱞᱟ ᱟᱨᱦᱚᱸ ᱮᱭᱟᱭ ᱡᱚᱱᱟ ᱠᱚ ᱵᱷᱚᱨᱛᱤ ᱟᱠᱟᱱᱟ᱾ ᱱᱚᱛᱮ ᱯᱩᱨᱩᱵ ᱵᱚᱨᱫᱷᱚᱢᱟᱱ ᱨᱮᱭᱟᱜ ᱠᱷᱚᱱᱰᱚᱠᱳᱥ ᱨᱮ ᱢᱤᱫ ᱦᱚᱲᱟᱜ ᱵᱤᱰᱟᱹᱣ ᱨᱮ ᱠᱳᱨᱳᱱᱟ ᱯᱚᱡᱤᱴᱤᱵᱷ ᱧᱟᱢ ᱟᱠᱟᱱᱟ᱾ ᱩᱱᱤ ᱫᱚ ᱠᱳᱞᱠᱟᱛᱟ ᱯᱩᱞᱤᱥ ᱨᱮ ᱠᱟᱹᱢᱤᱭᱟᱹ ᱠᱟᱱᱟᱭ᱾ ᱦᱩᱜᱽᱞᱤ ᱨᱮᱭᱟᱜ ᱪᱚᱱᱫᱚᱱ ᱱᱚᱜᱚᱨ ᱨᱮ ᱦᱚᱞᱟ 14 ᱡᱚᱱᱟ ᱠᱳᱨᱳᱱᱟ ᱯᱚᱡᱤᱴᱤᱵᱷ ᱠᱚ ᱧᱟᱢ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱭᱟᱹ ᱠᱚ ᱫᱤᱱ ᱚᱠᱟ ᱢᱩᱦᱤᱢ ᱫᱤᱱ ᱦᱩᱭᱩᱜ ᱠᱟᱱ, ᱟᱭᱢᱟ ᱞᱮᱠᱟᱱ ᱠᱟᱛᱷᱟ ᱠᱚ ᱟᱸᱡᱚᱢᱚᱜ ᱠᱟᱱᱟ, ᱚᱠᱟ ᱫᱚ ᱵᱟᱝ ᱥᱟᱹᱨᱤᱭᱟ᱾ ᱡᱮᱞᱮᱠᱟ, ᱱᱚᱝᱠᱟᱱ ᱵᱷᱤᱰᱤᱭᱳ ᱠᱞᱤᱯ ᱚᱠᱟᱨᱮ ᱢᱮᱱᱚᱜᱚᱜ ᱠᱟᱱᱟ ᱡᱮ ᱥᱚᱵᱽᱡᱤ ᱟᱠᱷᱨᱤᱧ ᱠᱚᱫᱚ ᱥᱚᱵᱽᱡᱤ ᱥᱮ ᱡᱚ ᱠᱚ ᱪᱟᱴᱚᱜ ᱠᱟᱛᱮᱫ ᱥᱮ ᱚᱱᱟᱨᱮ ᱛᱷᱚ ᱠᱟᱛᱮᱫ ᱠᱚ ᱟᱠᱷᱨᱤᱧ ᱮᱫᱟ ᱟᱨ ᱠᱳᱵᱷᱤᱰ-19 ᱠᱚ ᱯᱟᱨᱪᱟᱣ ᱮᱫᱟ᱾ ᱱᱚᱣᱟ ᱠᱟᱛᱷᱟ ᱫᱚ ᱮᱠᱟᱞ ᱮᱲᱮ ᱜᱮᱭᱟ᱾ ᱱᱚᱣᱟ ᱠᱟᱛᱷᱟ ᱦᱚᱸ ᱵᱟᱝ ᱥᱟᱹᱨᱤᱭᱟ ᱡᱮ ᱯᱤᱮᱢ ᱜᱚᱨᱤᱵ ᱠᱚᱞᱭᱟᱱ ᱡᱳᱡᱚᱱᱟ ᱦᱚᱛᱮᱛᱮ ᱵᱮᱝᱠ ᱠᱷᱟᱛᱟ ᱠᱚᱨᱮᱫ ᱚᱠᱟ 500 ᱴᱟᱠᱟ ᱮᱢ ᱟᱠᱟᱱᱟ, ᱚᱱᱟ ᱫᱚ ᱦᱟᱛᱟᱣ ᱨᱩᱣᱟᱹᱲᱚᱜᱼᱟ᱾ ᱮᱢ ᱟᱠᱟᱱ 500 ᱴᱟᱠᱟ ᱫᱚ ᱵᱟᱝ ᱦᱟᱛᱟᱣ ᱨᱩᱣᱟᱹᱲᱚᱜᱼᱟ᱾ ᱱᱤᱛᱚᱜ ᱟᱸᱡᱚᱢ ᱛᱟᱵᱚᱱ ᱯᱮ ᱡᱚᱭᱚᱱᱛᱤ ᱢᱩᱨᱢᱩ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ᱾ ᱢᱟᱜ ᱢᱚᱬᱮ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟ ᱠᱚ ᱡᱚᱭᱚᱱᱛᱤ ᱢᱩᱨᱢᱩ ᱟᱨ ᱥᱟᱶᱛᱮᱱ ᱠᱚ᱾ ᱢᱤᱫ ᱢᱟᱨᱟᱝ ᱢᱩᱦᱤᱢ ᱠᱳᱨᱳᱱᱟ ᱵᱷᱟᱭᱨᱟᱥ ᱯᱟᱨᱪᱟᱜ ᱛᱮ ᱦᱮᱡ ᱯᱟᱲᱟᱣ ᱟᱠᱟᱣᱟᱫ ᱵᱚᱱᱟ ᱢᱟᱹᱱᱢᱤ ᱥᱚᱢᱟᱡᱽ ᱨᱮ, ᱢᱟᱹᱱᱢᱤ ᱥᱟᱶᱛᱟ ᱨᱮ᱾ ᱟᱫᱚ ᱚᱱᱟ ᱠᱷᱚᱡ ᱪᱮᱫ ᱞᱮᱠᱟ ᱵᱚᱱ ᱵᱟᱧᱪᱟᱣ ᱫᱟᱲᱮᱭᱟᱜᱼᱟ, ᱢᱤᱫ ᱵᱟᱨ ᱠᱟᱛᱷᱟ ᱵᱚᱱ ᱵᱟᱰᱟᱭ ᱡᱚᱝ ᱢᱟ᱾ ᱠᱷᱳᱠ ᱥᱮ ᱟᱹᱪᱷᱤᱢ ᱡᱚᱠᱷᱮᱡ ᱨᱩᱢᱟᱹᱞ ᱟᱨ ᱵᱟᱝᱠᱷᱟᱡ ᱯᱮᱯᱟᱨ ᱴᱤᱥᱩ ᱛᱮ ᱢᱩ ᱟᱨ ᱢᱚᱪᱟ ᱫᱚ ᱵᱮᱫᱚᱜ ᱡᱟᱹᱨᱩᱲ᱾ ᱡᱩᱫᱤ ᱨᱩᱢᱟᱹᱞ ᱟᱨ ᱴᱤᱥᱩ ᱯᱮᱯᱟᱨ ᱵᱟᱹᱱᱩᱜ ᱠᱷᱟᱡ, ᱟᱯᱱᱟᱨ ᱢᱚᱠᱟ ᱵᱷᱤᱛᱨᱤ ᱱᱟᱠᱷᱟ ᱵᱚᱱ ᱟᱹᱪᱷᱤᱢ ᱟᱨ ᱵᱚᱱ ᱠᱷᱳᱜ ᱢᱟ᱾ ᱟᱨ ᱵᱮᱵᱚᱦᱟᱨ ᱛᱩᱨᱟᱹᱱᱛ ᱜᱮ ᱚᱱᱟ ᱴᱤᱥᱩ ᱯᱮᱯᱟᱨ ᱫᱚ ᱵᱚᱱ ᱚᱪᱚᱜ ᱠᱟᱜ ᱢᱟ ᱥᱮ ᱵᱚᱱ ᱜᱤᱰᱤ ᱠᱟᱜ ᱢᱟ ᱟᱨ ᱛᱤ ᱫᱚ ᱵᱮᱥ ᱛᱮᱵᱚᱱ ᱟᱹᱨᱩᱵᱚᱜ ᱢᱟ᱾ ᱟᱨ ᱢᱤᱫ ᱫᱷᱟᱣ ᱵᱚᱱ ᱫᱤᱥᱟᱹᱭᱟ, ᱱᱚᱝᱠᱟᱱ ᱚᱠᱛᱮ ᱨᱮ ᱵᱟᱨᱮ ᱵᱟᱨᱮ ᱜᱮ ᱛᱤ ᱠᱚᱵᱚᱱ ᱟᱹᱨᱩᱵᱚᱜ ᱢᱟ, ᱥᱟᱵᱚᱱ ᱛᱮᱵᱚᱱ ᱥᱟᱵᱚᱱ ᱥᱟᱯᱷᱟᱜ ᱢᱟ ᱟᱨ ᱵᱚᱱ ᱠᱩᱨᱩᱢᱩᱴᱩᱭ ᱢᱟ ᱡᱮᱢᱚᱱ ᱢᱮᱫᱦᱟ ᱥᱮ ᱢᱚᱪᱟ ᱥᱮ ᱢᱩ ᱥᱮ ᱢᱮᱫ ᱫᱚ ᱟᱞᱚᱵᱚᱱ ᱡᱚᱴᱮᱫᱚᱜ ᱢᱟ᱾ ᱡᱩᱫᱤ ᱡᱟᱦᱟᱸ ᱨᱮ ᱠᱷᱳᱜ, ᱨᱩᱣᱟᱹ ᱥᱮ ᱥᱟᱦᱮᱫ ᱨᱮ ᱢᱩᱥᱠᱤᱞᱚᱜ ᱠᱟᱱ ᱞᱮᱠᱟᱱ ᱦᱚᱲ ᱠᱚᱵᱚᱱ ᱵᱟᱰᱟᱭ ᱞᱮᱠᱚ ᱠᱷᱟᱱ, ᱚᱱᱟ ᱞᱟᱹᱜᱤᱫ ᱫᱚ ᱦᱮᱞᱯᱞᱟᱭᱤᱱ ᱱᱚᱢᱵᱚᱨ ᱮᱢ ᱟᱠᱟᱱᱟ᱾ ᱠᱮᱱᱫᱨᱚ ᱥᱚᱨᱠᱟᱨᱟᱜ ᱦᱮᱞᱯᱞᱟᱭᱤᱱ ᱱᱚᱢᱵᱚᱨ ᱫᱚ ᱠᱟᱱᱟ 011-23978046, 011-23978046᱾ ᱟᱨ ᱯᱚᱪᱷᱤᱢ ᱵᱟᱝᱜᱟᱞ ᱥᱚᱨᱠᱟᱨ ᱨᱮᱭᱟᱜ, ᱢᱮᱱᱮᱠ ᱯᱚᱱᱚᱛ ᱥᱚᱨᱠᱟᱨᱟᱜ ᱦᱮᱞᱯᱞᱟᱭᱤᱱ ᱱᱚᱢᱵᱚᱨ ᱫᱚ ᱠᱟᱱᱟ 033-2341-2600, 033-2341-2600᱾ ᱟᱨ ᱯᱚᱪᱷᱤᱢ ᱵᱟᱝᱜᱟᱞ ᱥᱣᱟᱥᱛᱷᱚ ᱵᱤᱵᱷᱟᱜᱽ ᱨᱮᱭᱟᱜ ᱦᱮᱞᱯᱞᱟᱭᱤᱱ ᱱᱚᱢᱵᱚᱨ ᱫᱚ ᱠᱟᱱᱟ 033-2431-2600, 033-2431-2600᱾ ᱥᱚᱱᱛᱚᱨ ᱛᱟᱦᱮᱱ ᱫᱚ ᱮᱠᱟᱞ ᱞᱟᱹᱠᱛᱤ ᱠᱟᱱᱟ᱾ ᱮᱱᱛᱮ ᱥᱚᱱᱛᱚᱨ ᱛᱟᱦᱮᱸ ᱠᱟᱛᱮ ᱜᱮ ᱠᱳᱨᱳᱱᱟ ᱵᱷᱟᱭᱨᱟᱥ ᱨᱮᱭᱟᱜ ᱯᱟᱨᱪᱟᱜ ᱫᱚᱵᱚᱱ ᱨᱚᱠᱟᱣ ᱫᱟᱲᱮᱭᱟᱜᱼᱟ ᱟᱨ ᱵᱩᱜᱤ ᱡᱤᱣᱤ ᱡᱟᱹᱛᱤ ᱥᱟᱞᱟᱜ ᱵᱚᱱ ᱛᱟᱦᱮᱸ ᱫᱟᱲᱮᱭᱟᱜᱼᱟ᱾ ᱢᱟ ᱛᱚᱵᱮ ᱡᱚᱛᱚ ᱠᱚ ᱥᱚᱱᱛᱚᱨ ᱛᱮᱵᱚᱱ ᱛᱟᱦᱮᱱ ᱢᱟ, ᱵᱷᱟᱜᱮ ᱵᱚᱱ ᱛᱟᱦᱮᱱ ᱢᱟ, ᱵᱮᱥ ᱵᱚᱱ ᱛᱟᱦᱮᱱ ᱢᱟ, ᱨᱩᱠᱷᱤᱭᱟᱹ ᱵᱚᱱ ᱛᱟᱦᱮᱱ ᱢᱟ᱾ ᱟᱨ ᱡᱚᱛᱚ ᱠᱚ ᱢᱤᱫ ᱠᱟᱛᱮ ᱱᱚᱝᱠᱟ ᱜᱮᱵᱚᱱ ᱥᱟᱶᱛᱟ ᱨᱮᱵᱚᱱ ᱠᱩᱨᱩᱢᱩᱴᱩᱭ ᱢᱟ᱾ ᱟᱨ ᱱᱚᱝᱠᱟ ᱠᱟᱛᱮ ᱜᱮ ᱠᱳᱨᱳᱱᱟ ᱵᱷᱟᱭᱨᱟᱥ ᱨᱮᱭᱟᱜ ᱯᱟᱨᱪᱟᱜ ᱛᱮ ᱦᱩᱭᱩᱜ ᱠᱟᱱ ᱱᱚᱣᱟ ᱜᱟᱹᱨ ᱢᱩᱦᱤᱢ ᱠᱚ ᱠᱷᱚᱱ ᱫᱚ, ᱨᱳᱜᱽ ᱵᱤᱵᱷᱤᱱ ᱠᱚ ᱠᱷᱚᱱ ᱫᱚ ᱵᱚᱱ ᱫᱟᱲᱮᱜᱼᱟ, ᱚᱱᱟ ᱵᱚᱱ ᱵᱷᱟᱜᱟᱣ ᱫᱟᱲᱮᱭᱟᱜᱼᱟ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱠᱟᱹᱦᱱᱤ᱾ ᱠᱟᱹᱦᱱᱤ ᱨᱮᱭᱟᱜ ᱧᱩᱛᱩᱢ ᱥᱟᱬᱮᱥᱤᱭᱟᱹ᱾ ᱞᱟᱹᱭ ᱫᱟᱭ ᱞᱚᱠᱠᱷᱤ ᱱᱟᱨᱟᱭᱚᱱ ᱦᱟᱸᱥᱫᱟ᱾ ᱩᱢᱮᱨ ᱫᱚ ᱩᱱᱟᱹᱜ ᱟᱹᱣᱨᱤᱭᱟᱛᱤᱧᱟ, ᱛᱤᱱᱟᱹᱜ ᱜᱮ ᱵᱟᱝ ᱦᱩᱭᱩᱜ, 25 ᱥᱮᱞᱮᱫ᱾ ᱜᱚᱴᱟ ᱦᱚᱲᱢᱚ ᱨᱮ ᱯᱷᱮᱰ ᱠᱷᱚᱱ ᱪᱮᱛᱟᱱ ᱫᱷᱟᱹᱵᱤᱡ ᱡᱩᱣᱟᱹᱱ ᱨᱮᱱᱟᱜ ᱡᱟᱹᱲᱤ ᱪᱮᱦᱮᱞ ᱪᱮᱯᱮᱞ ᱟᱠᱟᱱ ᱛᱤᱧᱟᱹ᱾ ᱢᱟᱨᱟᱝ ᱢᱟᱨᱟᱝ ᱰᱷᱮᱣ ᱨᱟᱠᱟᱵ ᱠᱟᱱᱟ᱾ ᱱᱚᱣᱟ ᱫᱷᱟᱨᱮ ᱠᱷᱚᱱ ᱦᱟᱱᱟ ᱫᱷᱟᱨᱮ, ᱦᱟᱱᱟ ᱫᱷᱟᱨᱮ ᱠᱷᱚᱱ ᱱᱚᱣᱟ ᱫᱷᱟᱨᱮ ᱪᱷᱮᱞᱮᱠ ᱪᱷᱮᱞᱮᱠᱚᱜ ᱠᱟᱱᱟ᱾ ᱠᱷᱟᱛᱨᱤ ᱨᱮᱦᱚᱸ ᱵᱟᱝ ᱟᱴᱚᱠᱚᱜ ᱠᱟᱱᱛᱮ ᱩᱯᱪᱷᱟᱹᱣ ᱪᱟᱞᱟᱣ ᱜᱚᱫᱚᱜ ᱠᱟᱱ ᱜᱮᱭᱟ᱾ ᱦᱟᱞᱮ ᱜᱮ ᱪᱟᱹᱠᱨᱤ ᱨᱤᱧ ᱵᱟᱦᱟᱞ ᱟᱠᱟᱱ, ᱢᱟᱹᱱᱟᱱ ᱞᱮᱠᱟᱱ ᱪᱟᱹᱠᱨᱤ᱾ ᱧᱟᱢ ᱢᱟᱛᱚᱧ ᱧᱟᱢ ᱟᱠᱟᱫ ᱜᱮ, ᱢᱮᱱᱠᱷᱟᱱ ᱢᱟᱪᱮᱫ ᱞᱮᱠᱟᱱᱟᱜ ᱢᱟᱪᱮᱫ ᱫᱚ ᱟᱹᱣᱨᱤᱧ ᱦᱩᱭᱩᱜᱼᱟ᱾ ᱩᱱᱟᱹᱜ ᱞᱚᱭᱟ ᱩᱢᱮᱨ ᱦᱚᱛᱮᱡ ᱛᱮ ᱢᱟᱪᱮᱫ ᱢᱮᱱᱛᱮ ᱤᱧ ᱦᱚᱸ ᱚᱯᱚᱥᱚᱴᱚᱧ ᱟᱹᱭᱠᱟᱹᱣᱟ᱾ ᱤᱧ ᱫᱚ ᱩᱱᱟᱹᱜ ᱢᱟᱱᱟ ᱵᱟᱛᱟ ᱫᱚ ᱵᱟᱹᱧ ᱟᱸᱡᱚᱢᱮᱫ ᱛᱟᱦᱮᱸᱫ ᱜᱮ᱾ ᱱᱤᱭᱟᱹ ᱩᱢᱮᱨ ᱨᱮ ᱵᱟᱢ ᱦᱟᱴ ᱯᱟᱛᱟ ᱪᱷᱟᱛᱟ ᱞᱮᱱᱠᱷᱟᱱ ᱛᱤᱥ ᱪᱚᱢ ᱪᱤᱠᱟᱹᱭ? ᱟᱭᱢᱟ ᱜᱟᱛᱮ ᱠᱚᱲᱟ ᱦᱚᱸᱠᱚ ᱢᱮᱱᱟ, "ᱮᱭᱟ, ᱟᱢ ᱫᱚ ᱢᱟᱪᱮᱫ ᱫᱚ᱾ ᱫᱷᱟᱹᱴ, ᱪᱷᱟᱲᱚ ᱛᱚ, ᱢᱟᱪᱮᱫᱟᱱ ᱦᱚᱲ ᱠᱚᱣᱟᱜ ᱫᱚ ᱡᱤᱞ ᱢᱟᱭᱟᱢ ᱫᱚ ᱵᱟᱹᱱᱩᱜ ᱛᱮ? ᱥᱤᱨᱟᱹ ᱥᱤᱯᱤᱨᱤ ᱠᱚᱫᱚ ᱵᱟᱹᱱᱩᱜ ᱛᱮ? ᱢᱟᱥᱮ ᱵᱷᱟᱞᱟ ᱵᱟᱢ ᱨᱟᱹᱜᱤᱜ ᱛᱮ?" ᱵᱮᱡᱟᱨ ᱛᱮ ᱢᱮᱢᱮᱱ ᱦᱚᱸ ᱥᱟᱱᱟᱧᱟ, ᱟᱯᱮ ᱫᱚ ᱚᱱᱟ ᱟᱛᱮᱫ ᱜᱮ ᱛᱷᱤᱨ ᱛᱟᱦᱮᱱ ᱯᱮ᱾ ᱵᱟᱹᱭᱥᱟᱹᱠᱷ ᱵᱚᱸᱜᱟ 3 ᱢᱟᱦᱟ ᱨᱮ ᱵᱚᱨᱚ ᱯᱟᱛᱟ, ᱚᱱᱟᱛᱮ ᱛᱩᱲᱤ ᱜᱷᱩᱲᱤ ᱥᱟᱹᱛ ᱥᱟᱯᱲᱟᱣ ᱠᱟᱛᱮ ᱟᱜᱮ ᱵᱷᱟᱜᱮ ᱜᱮ 2 ᱢᱟᱦᱟ ᱦᱤᱞᱳᱜ ᱜᱤᱧ ᱚᱰᱚᱠ ᱟᱠᱟᱱᱟ᱾ ᱢᱮᱥ ᱨᱮᱱ ᱠᱚᱲᱟ ᱠᱚᱧ ᱫᱮᱞᱟᱣᱟᱫ ᱠᱚᱣᱟ, ᱡᱚᱛᱚ ᱜᱮᱠᱚ ᱵᱤᱸᱰᱩᱡ ᱠᱮᱫᱟ᱾ ᱢᱮᱛᱟᱹᱧ ᱠᱟᱱᱟ ᱠᱚ, "ᱮᱭᱟ ᱞᱟᱹᱴᱷᱩᱣᱟᱹ ᱠᱷᱤᱯᱩ, ᱢᱟ ᱟᱞᱮᱭᱟᱜ ᱵᱷᱟᱜᱽ ᱦᱚᱸ ᱧᱮᱞ ᱡᱚᱝ ᱢᱮ᱾" ᱯᱟᱛᱟ ᱫᱚ ᱥᱤᱸᱜᱤ ᱢᱟᱦᱟ ᱨᱮᱜᱮ ᱯᱟᱲᱟᱣ ᱟᱠᱟᱱᱟ, ᱚᱱᱟᱛᱮ ᱧᱩᱦᱩᱢ ᱢᱟᱦᱟ ᱨᱮᱜᱮᱧ ᱩᱴᱷᱟᱹᱣ ᱮᱱᱟ᱾ ᱵᱚᱨᱫᱷᱚᱢᱟᱱ ᱠᱷᱚᱱ ᱵᱟᱸᱠᱩᱲᱟ ᱢᱟᱪᱟᱱ ᱛᱚᱞᱟ ᱨᱮᱧ ᱯᱷᱮᱰ ᱮᱱᱟ᱾ ᱟᱞᱮ ᱥᱮᱱᱟᱜ ᱜᱟᱹᱰᱤ ᱡᱟᱦᱟᱸ ᱥᱮᱱ ᱛᱟᱦᱮᱱᱟ, ᱚᱱᱛᱮ ᱜᱮ ᱛᱷᱟᱹᱭᱞᱟᱹᱜ ᱠᱚ ᱴᱮᱭᱚᱝ ᱠᱟᱛᱮ ᱪᱟᱞᱟᱜ ᱠᱟᱹᱱᱟᱹᱧ᱾ ᱵᱟᱥ ᱜᱟᱹᱰᱤ ᱠᱚᱭᱚᱜ ᱠᱚᱭᱚᱜ ᱛᱮ ᱪᱟᱛᱚᱢ ᱞᱮᱠᱟᱱᱟᱜ ᱚᱲᱟᱜ ᱨᱤᱧ ᱛᱤᱸᱜᱩ ᱟᱠᱟᱱᱟ᱾ ᱵᱟᱵᱟ ᱨᱮ ᱵᱟᱵᱟ, ᱵᱩᱜᱤᱛᱮ ᱦᱚᱲ, ᱡᱚᱛᱚ ᱟᱞᱮ ᱥᱩᱨ ᱠᱚᱨᱮᱱ ᱜᱮ᱾ ᱡᱟᱦᱟᱸᱭ ᱠᱚᱫᱚ ᱠᱚ ᱵᱟᱥᱤᱱᱫᱟ ᱟᱠᱟᱱᱟ ᱞᱟᱛᱟᱨ ᱫᱤᱥᱚᱢ ᱥᱮᱱ ᱨᱮ, ᱩᱱᱠᱩ ᱦᱚᱸ ᱱᱚᱣᱟ ᱩᱭᱦᱟᱹᱨ ᱛᱮᱜᱮ ᱠᱚ ᱦᱤᱡᱩᱜ ᱠᱟᱱᱟ᱾ ᱟᱫᱚᱢ ᱠᱚᱫᱚ ᱱᱟᱢᱟᱞ ᱠᱟᱹᱢᱤ ᱠᱚ ᱪᱟᱞᱟᱣ ᱞᱮᱱᱟ, ᱩᱱᱠᱩ ᱦᱚᱸ ᱡᱚᱜ ᱡᱷᱟᱲ ᱠᱚ ᱦᱤᱡᱩᱜ ᱠᱟᱱᱟ᱾ ᱵᱟᱨ ᱞᱩᱛᱩᱨ ᱛᱤᱧ ᱟᱸᱡᱚᱢ ᱡᱚᱝ ᱠᱟᱱᱟ, ᱡᱚᱛᱚ ᱦᱚᱲᱟᱜ ᱢᱚᱪᱟ ᱨᱮᱜᱮ ᱚᱱᱟ ᱯᱟᱛᱟ ᱜᱮ᱾ ᱤᱧ ᱫᱚᱠᱚ ᱴᱷᱤᱠᱟᱹ ᱞᱤᱫᱤᱧ ᱪᱚ ᱵᱟᱝ ᱪᱚ, ᱟᱠᱚ ᱫᱚᱧ ᱴᱷᱤᱠᱟᱹ ᱞᱮᱫ ᱠᱚᱜᱮᱭᱟ᱾ ᱜᱟᱹᱰᱤ ᱵᱟᱝ ᱧᱟᱢ ᱞᱮᱱ ᱨᱮ ᱢᱟᱱᱵᱟᱡᱟᱨ ᱨᱮᱱᱟᱜ ᱜᱟᱹᱰᱤ ᱨᱮᱜᱮᱧ ᱫᱮᱡ ᱮᱱᱟ᱾ ᱟᱭᱢᱟ ᱦᱚᱲ ᱦᱚᱸ ᱤᱧ ᱥᱟᱶ ᱛᱮᱠᱚ ᱫᱮᱡ ᱮᱱᱟ᱾ ᱥᱤᱴ ᱠᱚ ᱮᱥᱮᱫ ᱦᱚᱴᱚ ᱠᱟᱛᱮ ᱦᱳᱴᱮᱞ ᱨᱮ ᱫᱟᱠᱟ ᱡᱚᱡᱚᱢᱤᱧ ᱪᱟᱞᱟᱣ ᱮᱱᱟ᱾ ᱱᱚᱣᱟ ᱦᱳᱴᱮᱞ ᱫᱚ ᱟᱹᱰᱤ ᱯᱚᱨᱤᱪᱤᱛᱚ ᱛᱤᱧᱟᱹ, ᱪᱮᱫᱟᱜ ᱥᱮ ᱦᱟᱱᱮ ᱠᱚᱞᱮᱡᱽ ᱵᱤᱫᱟᱹᱞ ᱠᱷᱚᱱ ᱦᱤᱡᱩᱜ ᱥᱮᱱᱚᱜ ᱨᱮ ᱱᱚᱰᱮ ᱜᱤᱧ ᱡᱚᱢ ᱧᱩᱭᱮᱫ ᱛᱟᱦᱮᱸ᱾ ᱵᱮᱯᱥᱤᱫᱟᱨ ᱦᱚᱲ ᱠᱩᱴᱷᱤᱱ ᱠᱚ ᱩᱨᱩᱢ ᱫᱚ᱾ ᱦᱚᱦᱚ ᱟᱛᱮ ᱫᱩᱞᱟᱹᱲ ᱟᱲᱟᱝ ᱛᱮᱭ ᱫᱮᱞᱟ ᱟᱹᱫᱤᱧᱟ, ᱡᱚᱢ ᱟᱱᱟᱹᱧ᱾ ᱵᱟᱥ ᱨᱮ ᱫᱮᱡ ᱠᱟᱛᱮ ᱛᱤᱱ ᱠᱚᱨᱮ ᱡᱮ ᱢᱟᱱᱵᱟᱡᱟᱨ ᱤᱧ ᱥᱮᱴᱮᱨ ᱠᱮᱫᱟ, ᱵᱟᱝᱜᱤᱧ ᱵᱩᱡᱽ ᱫᱟᱨᱟᱢ ᱞᱮᱫᱟ᱾ ᱪᱤᱠᱟᱹᱛᱮᱢ ᱵᱩᱡᱷᱟᱹᱣᱟ? ᱩᱱᱠᱩ ᱱᱟᱢᱟᱞᱤᱭᱟᱹ ᱠᱚᱲᱟ ᱠᱩᱲᱤ ᱵᱩᱜᱤ ᱛᱮᱠᱚ ᱞᱤᱠᱷᱨᱟᱹᱭ ᱠᱟᱱ ᱫᱚ, ᱚᱱᱟ ᱧᱮᱞ ᱧᱮᱞ ᱛᱮᱜᱤᱧ ᱦᱮᱡ ᱮᱱᱟ᱾ ᱯᱷᱮᱰ ᱠᱟᱛᱮ ᱯᱟᱞᱴᱟᱣ ᱮᱱᱟᱹᱧ ᱟᱨ ᱢᱤᱫᱴᱟᱝ ᱜᱟᱹᱰᱤ ᱨᱮ, ᱡᱟᱦᱟᱸ ᱫᱚ ᱩᱡᱟᱹᱧ ᱟᱞᱮ ᱟᱹᱛᱩ ᱢᱟᱛᱠᱚᱢᱰᱤ ᱫᱷᱟᱹᱵᱤᱡ ᱪᱟᱞᱟᱜᱼᱟ᱾ ᱚ ᱡᱟᱞᱟ, ᱚᱠᱟᱢ ᱞᱟᱹᱭ, ᱰᱟᱝᱜᱚᱨᱰᱤ ᱦᱤᱡᱩᱜ ᱛᱮᱫᱚ ᱢᱟᱥᱮ ᱚᱱᱟ ᱜᱟᱹᱰᱤ ᱢᱟ ᱵᱟᱹᱲᱤᱡ ᱮᱱ᱾ ᱵᱟᱹᱲᱤᱡ ᱢᱟ ᱵᱟᱹᱲᱤᱡ ᱮᱱ ᱜᱮ, ᱟᱫᱚ ᱩᱱᱟᱹᱜ ᱠᱚ ᱠᱩᱴᱟᱹᱢ ᱵᱟᱲᱟ ᱠᱮᱫᱟ, ᱢᱚᱪᱲᱟᱣ ᱠᱮᱫᱟ ᱠᱚ, ᱦᱤᱱᱟᱹ ᱱᱤᱭᱟᱹ ᱱᱟᱴ ᱠᱚᱠᱚ ᱞᱟᱲᱟ ᱠᱮᱫᱟ, ᱢᱮᱱᱠᱷᱟᱱ ᱵᱟᱝ ᱛᱮ ᱵᱟᱝ ᱵᱮᱥ ᱞᱮᱱᱟ᱾ ᱤᱧ ᱞᱮᱠᱟᱱ ᱟᱭᱢᱟ ᱦᱚᱲ ᱜᱮ ᱟᱛᱨᱟ ᱫᱷᱩᱨᱟᱹ ᱦᱮᱡ ᱠᱟᱛᱮ ᱱᱩᱱᱟᱹᱜ ᱛᱟᱢᱟᱨ ᱫᱟᱜ ᱫᱚ ᱵᱟᱝ ᱵᱩᱜᱤᱭᱟ᱾ ᱢᱤᱫᱴᱟᱝ ᱨᱟᱹᱯᱩᱫ ᱨᱟᱹᱯᱩᱫ ᱪᱟ ᱫᱚᱠᱟᱱ ᱨᱮᱜᱮ ᱟᱭᱢᱟ ᱦᱚᱲ ᱠᱚ ᱫᱩᱲᱩᱵ ᱟᱠᱟᱱ ᱛᱮ ᱤᱧ ᱦᱚᱸ ᱚᱱᱛᱮ ᱜᱮ ᱡᱟᱸᱜᱟ ᱠᱤᱱᱤᱧ ᱞᱟᱦᱟ ᱠᱮᱫᱟ᱾ ᱟᱨ ᱢᱤᱫᱴᱟᱝ ᱜᱟᱹᱰᱤ ᱦᱤᱡᱩᱜᱼᱟ ᱱᱟᱦᱟᱜ, ᱚᱱᱟᱛᱮ ᱛᱟᱺᱜᱤ ᱨᱮ ᱢᱮᱱᱟᱜ ᱟᱠᱟᱫᱤᱧᱟ᱾ ᱩᱱᱠᱩ ᱫᱚ ᱮᱠᱮᱱ ᱥᱟᱱᱛᱟᱲ ᱠᱟᱱ ᱜᱮᱭᱟ ᱠᱚ᱾ ᱠᱟᱹᱴᱤᱡ ᱦᱟᱯᱲᱟᱜ ᱠᱷᱚᱱ ᱯᱩᱨᱩᱫᱷᱩᱞ ᱫᱷᱟᱹᱵᱤᱡ ᱠᱚ ᱜᱚᱴᱷᱟᱣ ᱟᱠᱟᱱᱟ᱾ ᱠᱟᱛᱷᱟ ᱨᱮᱱᱟᱜ ᱰᱟᱹᱨ ᱰᱟᱹᱯᱟᱹᱨ ᱰᱟᱹᱨ ᱫᱚ ᱟᱭᱢᱟ ᱥᱮᱱ ᱜᱮ ᱪᱟᱝᱜᱽᱲᱟ ᱤᱫᱤ ᱟᱠᱟᱱᱟ᱾ ᱨᱚᱯᱚᱲ ᱠᱟᱛᱷᱟ ᱫᱚ ᱮᱢᱚᱱ ᱵᱷᱟᱵᱽᱛᱮ ᱴᱩᱰᱟᱹᱝ ᱨᱟᱠᱟᱵ ᱟᱠᱟᱱᱟ, ᱡᱟᱦᱟᱸ ᱫᱚ ᱥᱟᱶᱛᱟ ᱠᱷᱚᱱ ᱨᱟᱡᱽᱱᱤᱛᱤ, ᱨᱟᱡᱽᱱᱤᱛᱤ ᱠᱷᱚᱱ ᱱᱟᱦᱟᱜ ᱥᱟᱬᱮᱥᱤᱭᱟᱹ ᱠᱚᱣᱟᱜ ᱠᱷᱚᱸᱫᱽᱨᱚᱸᱫᱽ ᱵᱤᱥᱚᱭ᱾ ᱱᱟᱦᱟᱜ ᱡᱩᱜᱽ ᱨᱮᱱ ᱢᱟᱹᱱᱢᱤᱭᱟᱜ ᱩᱭᱦᱟᱹᱨ ᱵᱷᱟᱵᱽᱱᱟ ᱢᱤᱫ ᱠᱟᱛᱷᱟ ᱛᱮ ᱢᱮᱱ ᱜᱟᱱᱚᱜᱼᱟ, ᱚᱠᱟᱴᱟᱱ ᱦᱚᱸ ᱮᱛᱚᱢ ᱫᱚ ᱵᱟᱝ ᱠᱚ ᱫᱚᱦᱚ ᱠᱟᱜ ᱠᱟᱱᱟ᱾ ᱤᱧ ᱢᱟᱛᱚ ᱚᱱᱠᱟᱱ ᱦᱚᱲᱟᱜ ᱜᱮ ᱠᱟᱛᱷᱟ ᱜᱤᱧ ᱵᱟᱹᱱᱤᱡ ᱵᱟᱲᱟᱭ᱾ ᱟᱫᱚ ᱱᱮᱦᱟᱛ ᱩᱨᱩᱢ ᱜᱮ ᱵᱟᱹᱱᱩᱜ ᱛᱤᱧ ᱛᱮ ᱛᱟᱹᱭ, ᱛᱟ ᱵᱟᱝᱠᱷᱟᱱ ᱞᱟᱹᱞᱟᱹᱭ ᱫᱚ ᱢᱤᱫ ᱵᱟᱨ ᱠᱟᱹᱞᱤ ᱫᱚ ᱥᱟᱱᱟ ᱞᱤᱫᱤᱧ ᱜᱮᱭᱟ᱾ ᱥᱟᱦᱚᱥ ᱵᱟᱹᱧ ᱠᱩᱞᱟᱹᱣ ᱫᱟᱲᱮᱭᱟᱫᱟ᱾ ᱠᱩᱞᱟᱹᱭ ᱞᱮᱠᱟ ᱞᱩᱛᱩᱨ ᱵᱤᱫ ᱠᱟᱛᱮ ᱤᱧ ᱟᱛᱮᱱ ᱟᱠᱟᱫᱟ᱾ ᱵᱩᱴᱟᱹ ᱠᱟᱛᱷᱟ ᱫᱚ ᱦᱩᱭᱩᱜ ᱠᱟᱱᱟ, ᱵᱚᱨᱚ ᱯᱟᱛᱟ ᱨᱮ ᱱᱮᱥ ᱫᱚᱭ ᱡᱟᱹᱲᱤᱭᱟᱭ ᱥᱮ ᱵᱟᱝ? ᱟᱫᱚᱢ ᱠᱚᱫᱚ ᱠᱚ ᱞᱟᱹᱭ ᱮᱫᱟ, ᱦᱚᱭ ᱵᱟᱹᱨᱰᱩ ᱟᱛᱮᱫ ᱡᱟᱹᱲᱤ ᱜᱮᱭᱟᱭ᱾ ᱟᱫᱚᱢ ᱠᱚᱫᱚ ᱠᱚ ᱢᱮᱱ ᱮᱫᱟ, ᱰᱷᱮᱨ ᱫᱚ ᱵᱟᱭ ᱡᱟᱹᱲᱤ ᱨᱮᱦᱚᱸ ᱨᱤᱢᱤᱞ ᱜᱩᱨᱯᱷᱤᱱ ᱜᱮ ᱛᱟᱦᱮᱱᱟ᱾ ᱚᱠᱛᱚ ᱯᱤᱪᱷᱩᱨ ᱫᱚ ᱨᱚᱰᱚᱜ ᱨᱚᱰᱚᱜ ᱠᱷᱚᱱ ᱜᱮ ᱡᱷᱚᱢᱚᱨ ᱟᱭ᱾ ᱤᱧ ᱢᱟᱛᱚ ᱚᱞᱚᱜ ᱠᱚᱲᱟ, ᱱᱚᱣᱟ ᱞᱚᱵᱷᱟ ᱢᱚᱱᱮ ᱵᱚᱨᱚ ᱯᱟᱛᱟ ᱱᱟᱝᱥᱟ ᱛᱮᱜᱤᱧ ᱦᱤᱡᱩᱜ ᱠᱟᱱᱟ᱾ ᱵᱷᱟᱵᱽᱱᱟ ᱨᱤᱧ ᱯᱟᱲᱟᱣ ᱜᱚᱫ ᱮᱱᱟ᱾ ᱢᱤᱫᱴᱟᱝ ᱡᱩᱣᱟᱹᱱ ᱠᱚᱲᱟ ᱫᱚᱭ ᱨᱚᱲ ᱜᱚᱫ ᱠᱮᱫᱟ ᱡᱳᱨ ᱧᱚᱜ ᱛᱮᱜᱮ᱾ ᱛᱚᱵᱮ ᱠᱷᱟᱱ ᱨᱟᱢᱯᱩᱨ ᱟᱨ ᱜᱚᱭᱞᱟ ᱨᱮᱱ ᱦᱚᱲ ᱫᱚᱠᱚ ᱛᱟᱢᱟᱨ ᱫᱟᱜ ᱮᱱᱟ᱾ ᱟᱨ ᱢᱤᱫ ᱦᱚᱲ ᱫᱚᱭ ᱢᱮᱱ ᱜᱚᱫ ᱠᱮᱫᱟ, "ᱴᱷᱤᱠ ᱟᱠᱟᱱᱟ ᱠᱚ, ᱡᱷᱤᱸᱜᱟᱹ ᱫᱟᱜ ᱨᱟᱥᱮᱜ ᱛᱟᱠᱚ ᱢᱟ, ᱵᱟᱯᱷᱟ ᱩᱛᱟᱹᱨᱚᱜᱼᱟ ᱠᱚ᱾ ᱯᱟᱛᱟ ᱨᱮᱦᱚᱸ ᱜᱟᱭᱟᱱ, ᱯᱟᱛᱟ ᱧᱮᱞ ᱵᱟᱹᱜᱤ ᱠᱟᱛᱮ ᱜᱟᱭᱟᱱ ᱧᱮᱞ ᱫᱚ ᱪᱟᱞᱟᱜ ᱛᱮᱠᱚ?" ᱟᱨ ᱢᱤᱫ ᱵᱟᱨ ᱠᱚᱲᱟ ᱫᱚᱠᱚ ᱨᱚᱲ ᱜᱚᱫ ᱠᱮᱫᱟ, "ᱵᱟᱝ ᱭᱟ ᱵᱟᱝ, ᱱᱮᱛᱟᱨ ᱦᱚᱸ ᱯᱟᱛᱟ ᱧᱮᱞ ᱵᱟᱹᱜᱤ ᱠᱟᱛᱮ ᱚᱱᱟ ᱜᱟᱭᱟᱱ ᱥᱮᱱ ᱠᱚ ᱪᱟᱞᱟᱜ ᱠᱟᱱ ᱜᱮᱭᱟ᱾ ᱪᱮᱫᱟᱜ ᱡᱮᱠᱚ ᱪᱟᱞᱟᱜ ᱠᱟᱱᱟ ᱢᱟᱥᱮ? ᱥᱟᱺᱜᱤᱧ ᱥᱟᱺᱜᱤᱧ ᱨᱮᱱ ᱦᱚᱲ ᱫᱚ ᱜᱟᱹᱰᱤ ᱠᱚᱛᱮ ᱠᱚ ᱦᱤᱡᱩᱜ ᱛᱮ ᱛᱟᱢᱟᱨ ᱫᱟᱜ ᱠᱟᱛᱮ ᱠᱚ ᱛᱟᱦᱮᱸ ᱩᱛᱟᱹᱨᱚᱜ ᱠᱟᱱᱟ᱾ ᱱᱩᱠᱩ ᱱᱤᱭᱟᱹ ᱫᱚ ᱚᱠᱚᱭᱮ ᱵᱷᱟᱹᱵᱤᱛ ᱮᱫᱟ? ᱫᱟᱜ ᱦᱚᱪᱚ ᱱᱟᱝ ᱥᱮ ᱵᱷᱟᱱᱰᱚ ᱛᱮ ᱚᱱᱟ ᱯᱮᱱᱰᱮᱞ ᱠᱚᱭ ᱨᱟᱹᱯᱩᱫ ᱛᱟᱠᱚ ᱢᱟ, ᱛᱟ ᱵᱟᱝᱠᱷᱟᱱ ᱵᱟᱠᱚ ᱥᱚᱡᱷᱮᱜ ᱛᱮ᱾ ᱚᱠᱚᱭ ᱪᱤᱞᱤ ᱠᱚᱪᱚᱭ ᱛᱩᱲᱮᱫ ᱠᱚ, ᱯᱟᱛᱟ ᱠᱚ ᱦᱟᱹᱴᱤᱧ ᱮᱫᱟ᱾ ᱵᱚᱫᱱᱟᱢ ᱫᱚ ᱚᱱᱟ ᱵᱩᱨᱩᱰᱤ ᱟᱛᱳ ᱨᱮᱱ ᱦᱚᱲᱟᱜ ᱢᱚᱛᱚ ᱫᱚ ᱵᱟᱝ ᱦᱩᱭᱩᱜᱼᱟ, ᱱᱚᱣᱟ ᱫᱚ ᱟᱵᱚ ᱦᱚᱸᱵᱚᱱ ᱞᱚᱜ ᱜᱮᱭᱟ᱾ ᱢᱟᱥᱮ, ᱥᱟᱺᱜᱤᱧ ᱥᱟᱺᱜᱤᱧ ᱨᱮᱱ ᱧᱮᱧᱮᱞ ᱛᱮᱱ ᱦᱚᱲ ᱠᱚᱠᱚ ᱪᱷᱤ ᱛᱷᱩᱭ ᱮᱫᱟ, ᱢᱮᱱ ᱮᱫᱟ ᱠᱚ ᱱᱚᱛᱮ ᱨᱮᱱ ᱦᱚᱲᱟᱜ ᱡᱩᱢᱤᱫ ᱜᱮ ᱵᱟᱹᱱᱩᱜ ᱟᱠᱟᱫᱟ᱾ ᱢᱟᱥᱮ ᱵᱷᱟᱞᱟ, ᱦᱟᱹᱥᱩ ᱢᱮ ᱨᱮᱦᱚᱸ ᱵᱟᱝ ᱵᱟᱵᱟᱫ ᱢᱮᱭᱟ ᱠᱚᱱᱚ?" ᱡᱚᱛᱚ ᱦᱚᱲ ᱠᱚᱛᱮ ᱠᱚ ᱞᱟᱹᱭ ᱠᱮᱫᱟ, "ᱥᱟᱹᱨᱤ ᱜᱮᱭᱟ, ᱴᱷᱤᱠ ᱟᱱᱟᱜ ᱠᱟᱛᱷᱟ ᱠᱟᱱ ᱜᱮᱭᱟ᱾ ᱫᱟᱜ ᱢᱟᱭ, ᱡᱟ ᱞᱚᱞᱚ ᱥᱤᱛᱩᱝ ᱟᱹᱭᱠᱟᱹᱜ ᱠᱟᱱᱟ, ᱜᱟᱯᱟ ᱫᱚ ᱱᱟᱭ ᱫᱟᱜ ᱜᱮᱭᱟᱭ᱾" ᱢᱤᱫ ᱦᱚᱲ ᱫᱚᱭ ᱢᱮᱱ ᱜᱚᱫ ᱠᱮᱫᱟ, "ᱦᱚᱞᱟᱱᱟᱜ ᱨᱮᱰᱤᱭᱳ ᱨᱮ ᱠᱷᱚᱵᱚᱨ ᱨᱮᱦᱚᱸᱭ ᱞᱟᱹᱭ ᱟᱠᱟᱫᱟ, ᱵᱟᱝᱢᱟ ᱯᱩᱨᱩᱞᱤᱭᱟᱹ ᱵᱟᱸᱠᱩᱲᱟ ᱨᱮ ᱦᱚᱭ ᱵᱟᱹᱨᱰᱩ ᱥᱟᱶᱛᱮ ᱚᱛᱟ ᱦᱩᱞᱤᱭᱟᱹ ᱡᱷᱚᱢᱚᱨ ᱫᱟᱜ ᱮ ᱡᱟᱹᱲᱤᱭᱟ᱾" ᱠᱚᱲᱟᱢ ᱠᱚᱪᱟ ᱫᱚ ᱫᱷᱟᱠ ᱜᱚᱫ ᱮᱱ ᱛᱤᱧᱟᱹ᱾ ᱨᱮᱰᱤᱭᱳ ᱠᱚᱢᱟ ᱵᱟᱹᱧ ᱟᱸᱡᱚᱢ, ᱯᱮᱯᱟᱨ ᱟᱨ ᱴᱤᱵᱷᱤ ᱫᱷᱟᱹᱵᱤᱡ ᱜᱮᱛᱤᱧ ᱤᱧᱟᱹᱜ ᱫᱟᱹᱲ ᱫᱚ᱾ ᱱᱚᱣᱟ ᱵᱮᱜᱚᱨ ᱠᱷᱚᱵᱚᱨ ᱫᱚ ᱚᱠᱟᱨᱤᱧ ᱧᱟᱢᱟ? ᱱᱮ ᱦᱚᱲᱟᱜ ᱫᱚ ᱵᱟᱝᱠᱷᱟᱡ ᱫᱚ ᱪᱮᱫ? ᱦᱟᱨᱛᱟ ᱛᱷᱟᱹᱭᱞᱟᱹᱜ ᱠᱷᱚᱱ ᱠᱟᱜᱚᱡᱽ ᱥᱟᱠᱟᱢᱤᱧ ᱚᱨ ᱚᱰᱚᱠ ᱠᱮᱫ ᱛᱮ ᱛᱮᱥᱟᱨ ᱥᱟᱠᱟᱢ ᱨᱮ ᱰᱟᱜᱟᱨ ᱰᱟᱜᱟᱨ ᱟᱠᱷᱚᱨ ᱛᱮ ᱚᱞ ᱨᱟᱠᱟᱵ ᱢᱮᱱᱟᱜᱼᱟ, ᱵᱟᱝᱢᱟ ᱫᱟᱜ ᱡᱟᱹᱲᱤ ᱫᱚ ᱦᱩᱭᱩᱜ ᱜᱮᱭᱟ ᱯᱩᱨᱩᱞᱤᱭᱟᱹ ᱵᱟᱸᱠᱩᱲᱟ ᱨᱮ᱾ ᱴᱤᱵᱷᱤ ᱨᱮᱢᱟᱧ ᱟᱸᱡᱚᱢ ᱟᱠᱟᱫ ᱜᱮ᱾ ᱮᱱᱦᱤᱞᱳᱜ ᱨᱮᱱᱟᱜ ᱠᱷᱚᱵᱚᱨ ᱥᱟᱠᱟᱢ ᱨᱮᱫᱚ ᱢᱮᱫ ᱠᱤᱱ ᱰᱷᱟᱝ ᱮᱱ ᱛᱤᱧ ᱠᱷᱟᱱ ᱯᱟᱸᱡᱽᱨᱟ ᱨᱮᱱᱟᱜ ᱡᱤᱞ ᱠᱚᱫᱚ ᱵᱷᱩᱠᱩᱡ ᱵᱷᱩᱠᱩᱡ ᱞᱟᱲᱟᱣ ᱮᱱ ᱛᱤᱧᱟᱹ᱾ ᱢᱚᱱᱮ ᱚᱲᱟᱜ ᱨᱤᱧ ᱜᱷᱤᱨᱭᱟᱹᱣ ᱟᱹᱪᱩᱨ ᱜᱚᱫ ᱮᱱᱟ᱾ ᱟᱹᱦᱤ ᱵᱷᱟᱹᱵᱤ ᱛᱮᱦᱚᱸ ᱵᱟᱹᱧ ᱧᱟᱢ ᱫᱟᱲᱮᱭᱟᱜ ᱠᱟᱱᱟ᱾ ᱢᱚᱱᱮ ᱛᱤᱧ ᱩᱢᱤᱞ ᱡᱷᱟᱹᱢᱤᱞ ᱜᱚᱫᱚᱜ ᱠᱟᱱᱟ᱾ ᱤᱥ, ᱢᱟᱥᱮ ᱪᱮᱫ ᱠᱷᱟᱹᱴᱩᱧ ᱦᱮᱡ ᱮᱱᱟ? ᱫᱟᱜ ᱞᱮᱠᱷᱟᱡ ᱛᱚ ᱡᱚᱛᱚᱱᱟᱜ ᱜᱮ ᱵᱚᱨᱵᱟᱫ ᱩᱛᱟᱹᱨᱮᱱ ᱛᱤᱧᱟᱹ᱾ ᱛᱤᱱᱟᱹᱜ ᱦᱚᱲ ᱡᱮᱠᱚ ᱟᱸᱫᱟᱜᱚᱜᱼᱟ, ᱚᱦᱟᱭ ᱩᱱᱟᱹᱜ ᱫᱤᱱ ᱨᱮᱱᱟᱜ ᱱᱮᱰᱟ ᱡᱟᱦᱟᱸ ᱥᱟᱱᱟᱢᱟᱜ ᱜᱮ ᱰᱤᱝ ᱰᱟᱵᱩᱨᱚᱜ ᱛᱟᱠᱚᱣᱟ᱾ ᱛᱚᱨᱠᱟ ᱛᱩᱨᱠᱤ ᱫᱚ ᱵᱟᱹᱭ ᱵᱟᱹᱭ ᱠᱷᱚᱱ ᱨᱟᱹᱣᱡᱷᱟᱹᱣ ᱥᱮᱱ ᱪᱟᱞᱟᱣᱮᱱ ᱛᱮ ᱢᱤᱫ ᱦᱟᱲᱟᱢ ᱦᱚᱲ ᱩᱱᱠᱩ ᱴᱷᱟᱹᱣᱨᱟᱹᱣ ᱟᱠᱟᱱ ᱦᱚᱲ ᱠᱷᱚᱱ ᱯᱮ ᱢᱚᱠᱟ ᱜᱟᱱ ᱥᱟᱺᱜᱤᱧ ᱨᱮᱭ ᱛᱟᱦᱮᱸ ᱠᱟᱱᱟ᱾ ᱩᱱᱤ ᱫᱚ ᱥᱤᱨᱯᱩ ᱰᱮᱸᱜᱟ ᱛᱮᱭ ᱰᱮᱸᱜᱟᱣ ᱟᱠᱟᱱᱟ᱾ ᱦᱚᱲᱢᱚ ᱫᱚ ᱩᱲᱫᱩᱢ ᱜᱮᱛᱟᱭᱟ᱾ ᱢᱤᱫ ᱢᱚᱱᱮᱛᱮ ᱢᱤᱫᱴᱮᱱ ᱴᱷᱮᱸᱜᱟ ᱨᱮ ᱛᱚᱞ ᱟᱠᱟᱫ ᱡᱷᱟᱹᱞᱤ ᱫᱚ ᱡᱚᱡᱚᱢ ᱡᱟᱸᱜᱟ ᱵᱩᱲᱦᱟᱹ ᱠᱟᱹᱴᱩᱵ ᱨᱮᱭ ᱨᱮᱰᱮᱫ ᱛᱤᱸᱜᱩ ᱟᱠᱟᱫᱟ ᱟᱨ ᱦᱟᱱᱛᱮ ᱱᱟᱛᱮ ᱦᱚᱴᱚᱜ ᱦᱤᱞᱟᱹᱣ ᱠᱟᱛᱮ ᱛᱮᱛᱮᱝ ᱮ ᱫᱷᱩᱨᱟᱹᱣ ᱟᱠᱟᱱᱟ᱾ ᱜᱷᱳᱨ ᱥᱳᱨ ᱜᱮ ᱠᱟᱹᱢᱤ ᱨᱮ ᱢᱚᱱᱮ ᱜᱟᱹᱰᱷᱤᱭᱟᱹᱣ ᱟᱠᱟᱫ ᱛᱟᱭᱟ᱾ ᱟᱹᱰᱤ ᱟᱸᱴ ᱜᱮᱭ ᱠᱟᱹᱣᱢᱟᱹᱣ ᱮᱫ ᱛᱮ ᱢᱤᱫ ᱦᱚᱲ ᱫᱚᱭ ᱢᱮᱱ ᱜᱚᱫ ᱟᱹᱫᱤᱧᱟ, "ᱦᱮᱸ ᱦᱳ, ᱢᱟᱥᱮ ᱧᱮᱞ ᱢᱮ, ᱟᱵᱚᱦᱟᱣᱟ ᱨᱮᱱᱟᱜ ᱠᱷᱚᱵᱚᱨ ᱫᱚ ᱚᱠᱟ ᱞᱮᱠᱟ ᱢᱮᱱᱟᱜ ᱟᱠᱟᱫᱟ? ᱜᱟᱯᱟᱱᱚᱜ ᱠᱳᱱᱳ ᱚᱱᱠᱟᱱ ᱱᱤᱥᱟᱹᱱᱟ ᱠᱚ ᱮᱢ ᱟᱠᱟᱫᱟ?" ᱦᱟᱱᱮ ᱮᱱᱟᱝ ᱨᱮᱜᱮ ᱛᱮᱞᱟ ᱮᱢᱚᱜ ᱫᱚ ᱥᱟᱱᱟᱧ ᱠᱟᱱ ᱛᱟᱦᱮᱸ ᱜᱮ, ᱢᱮᱱᱠᱷᱟᱱ ᱵᱟᱝ ᱩᱯᱨᱩᱢ ᱦᱚᱲ ᱦᱚᱛᱮᱡ ᱛᱮ ᱠᱟᱛᱷᱟ ᱛᱟᱞᱟᱨᱮ ᱠᱟᱛᱷᱟ ᱨᱚᱲ ᱫᱚ ᱚᱠᱟ ᱞᱮᱠᱟ ᱪᱚᱧ ᱟᱹᱭᱠᱟᱹᱣᱮᱫ ᱛᱟᱦᱮᱸᱫ᱾ ᱢᱮᱱ ᱜᱚᱫ ᱠᱤᱫᱟᱹᱧ, "ᱦᱮᱸ, ᱜᱟᱯᱟ ᱫᱚ ᱱᱟᱦᱟᱜ ᱮ ᱫᱟᱜᱽ ᱜᱮᱭᱟᱭ᱾ ᱱᱚᱜᱼᱚᱭ ᱢᱚᱴᱟ ᱟᱠᱷᱚᱨ ᱛᱮ ᱚᱞ ᱢᱮᱱᱟᱜ ᱫᱚ᱾" ᱡᱚᱛᱚ ᱦᱚᱲ ᱜᱮᱠᱚ ᱩᱭᱩᱝ ᱠᱮᱫ ᱛᱮ ᱛᱷᱩᱯᱨᱩ ᱠᱟᱛᱮ ᱡᱮ ᱡᱟᱨ ᱟᱲᱟᱝ ᱛᱮᱠᱚ ᱯᱟᱲᱦᱟᱣ ᱠᱮᱫᱟ᱾ ᱟᱨᱦᱚᱸ ᱤᱧ ᱫᱩᱧ ᱢᱮᱱ ᱜᱚᱫ ᱠᱮᱫᱟ, "ᱦᱮᱸ ᱦᱳ, ᱫᱟᱜᱽ ᱜᱮᱭᱟᱭ ᱜᱟᱯᱟ ᱫᱚ, ᱴᱤᱵᱷᱤ ᱨᱮᱦᱚᱸᱭ ᱞᱟᱹᱭ ᱜᱮᱭᱟᱭ᱾" ᱤᱧᱟᱹᱜ ᱠᱟᱛᱷᱟ ᱠᱚ ᱟᱸᱡᱚᱢ ᱠᱮᱫ ᱛᱮ ᱡᱚᱛᱚ ᱦᱚᱲ ᱜᱮᱠᱚ ᱥᱟᱨᱦᱟᱣ ᱠᱤᱫᱤᱧᱟ᱾ ᱥᱟᱨᱦᱟᱣ ᱠᱤᱫᱤᱧ ᱛᱮᱠᱚ ᱩᱱᱤ ᱦᱟᱲᱟᱢ ᱦᱚᱲ ᱫᱚ ᱡᱷᱟᱹᱞᱤ ᱫᱚᱦᱚ ᱠᱟᱛᱮ ᱴᱷᱮᱸᱜᱟᱭ ᱞᱟᱲᱟ ᱠᱮᱫ ᱛᱟᱭᱟᱭ ᱟᱨ ᱩᱲᱤ ᱥᱟᱺᱦᱤᱡ ᱛᱚᱞ ᱡᱩᱛ ᱠᱟᱛᱮ ᱮ ᱢᱮᱱ ᱠᱮᱫᱟ, "ᱜᱩᱥᱴᱤ ᱴᱟᱸᱠᱚᱜᱼᱟ, ᱫᱟᱜ ᱱᱟᱭ ᱪᱷᱟᱹᱭ ᱮᱫᱟ, ᱟᱯᱮ ᱫᱚ ᱪᱮᱫ ᱞᱟᱹᱜᱤᱫ ᱯᱮ ᱨᱟᱹᱣᱡᱷᱟᱹᱣ ᱵᱟᱲᱟᱜ ᱠᱟᱱᱟ?" ᱮ ᱦᱟᱲᱟᱢ, ᱱᱩᱱᱟᱹᱜ ᱫᱚ ᱟᱞᱚᱢ ᱯᱷᱩᱴᱟᱹᱱᱤᱭᱟ ᱥᱮ, ᱪᱮᱫ ᱮᱢ ᱵᱩᱡᱟ? ᱧᱮᱞᱚᱜ ᱠᱟᱱᱟᱢ ᱨᱚᱝᱜᱚ ᱠᱟᱠᱲᱟ ᱞᱮᱠᱟ, ᱛᱟᱨᱟᱵᱟᱨ ᱠᱟᱛᱷᱟ ᱛᱟᱭ, ᱢᱮᱱ ᱠᱮᱫᱟᱭ ᱢᱤᱫ ᱦᱚᱲ᱾ ᱱᱚᱝᱠᱟᱱ ᱠᱟᱛᱷᱟ ᱠᱚ ᱟᱸᱡᱚᱢ ᱟᱫᱮ ᱛᱮ ᱩᱱᱤ ᱦᱟᱲᱟᱢ ᱢᱟ ᱠᱚᱲᱟᱢ ᱛᱟᱞᱟᱨᱮ ᱚᱠᱚᱭ ᱞᱮᱠᱟᱱᱤᱡ ᱪᱚᱝ ᱵᱟᱵᱞᱟ ᱡᱟᱹᱱᱩᱢ ᱠᱚ ᱨᱚᱪᱚᱫ ᱟᱫᱮ ᱞᱮᱠᱟᱭ ᱟᱭ ᱩᱢᱟᱹᱱ ᱠᱮᱫ ᱛᱮ ᱨᱟᱹᱜᱤ ᱫᱚ ᱞᱚᱞᱚ ᱛᱟᱹᱞᱣᱟᱹ ᱠᱷᱚᱱ ᱥᱟᱰᱮᱨ ᱚᱰᱚᱠ ᱮᱱ ᱛᱟᱭᱟ᱾ ᱦᱩᱠᱨᱟᱹᱣ ᱠᱟᱛᱮ ᱞᱮᱠᱪᱟᱨ ᱠᱮᱫᱟᱭ, "ᱵᱟᱝᱭᱟ ᱵᱟᱝ, ᱠᱚᱲᱟ ᱠᱚ ᱡᱟᱦᱟᱸ ᱛᱤᱱᱟᱹᱜ ᱜᱮᱯᱮ ᱵᱤᱠᱞᱟᱹᱜ ᱯᱮᱥᱮ, ᱤᱧ ᱫᱩᱧ ᱢᱮᱱ ᱮᱫᱟ ᱜᱟᱯᱟ ᱫᱚ ᱮᱠᱟᱞ ᱜᱮ ᱵᱟᱝ ᱮ ᱫᱟᱜᱟ᱾" ᱟᱨᱦᱚᱸ ᱛᱤ ᱠᱟᱹᱴᱩᱵ ᱩᱫᱩᱜ ᱠᱟᱛᱮ ᱮ ᱞᱟᱹᱭ ᱠᱮᱫᱟ, "ᱡᱩᱫᱤ ᱫᱟᱜᱽ ᱜᱮᱭᱟᱭ, ᱛᱟᱦᱞᱮ ᱠᱷᱟᱱ ᱱᱚᱣᱟ ᱠᱤᱱ ᱞᱩᱛᱩᱨ ᱟᱨ ᱫᱟᱹᱲᱭᱟᱹ ᱫᱚᱧ ᱯᱷᱟᱭᱟᱲ ᱠᱟᱜᱼᱟ᱾" ᱨᱚᱲ ᱨᱮᱱᱟᱜ ᱱᱩᱱᱟᱹᱜ ᱛᱟᱹᱯᱤᱥ, ᱤᱧ ᱢᱟᱧ ᱵᱷᱟᱹᱲᱩᱢ ᱵᱷᱟᱜ ᱮᱱ᱾ ᱩᱱᱠᱩ ᱠᱚᱲᱟ ᱠᱚᱦᱚᱸ ᱠᱚ ᱪᱟᱯ ᱪᱩᱯ ᱜᱚᱫ ᱮᱱᱟ᱾ ᱠᱷᱟᱱ 2 ᱴᱤᱬᱤᱡ ᱜᱟᱱ ᱯᱚᱨᱮ ᱩᱱᱠᱩ ᱠᱚᱲᱟ ᱠᱚᱫᱚ ᱜᱮᱜᱮᱨ ᱥᱮᱛᱟ ᱞᱮᱠᱟ ᱦᱟᱲᱟᱢ ᱠᱚ ᱜᱷᱮᱣ ᱜᱷᱮᱣ ᱟᱫᱮᱭᱟ᱾ "ᱟᱢ ᱫᱚ ᱱᱤᱭᱟᱹ ᱡᱩᱜᱽ ᱨᱮᱱ ᱞᱤᱞᱟᱹ ᱠᱷᱮᱞᱟ ᱫᱚ ᱪᱮᱫ ᱮᱢ ᱵᱟᱲᱟᱭᱟ? ᱥᱟᱬᱮᱥᱚᱜ ᱠᱟᱱᱟᱭ᱾ ᱫᱮᱥ ᱫᱤᱥᱚᱢ ᱨᱮ ᱛᱤᱱᱟᱹᱜ ᱥᱟᱬᱮᱥᱤ ᱱᱚᱣᱟ ᱠᱷᱚᱸᱫᱽᱨᱚᱸᱫᱽ ᱛᱮᱠᱚ ᱠᱟᱹᱨᱤᱜᱷᱟᱢ ᱩᱛᱟᱹᱨᱚᱜ ᱠᱟᱱᱟ, ᱟᱨ ᱟᱢ ᱫᱚ ᱪᱤᱞᱤ? ᱚᱠᱟᱨᱮᱱ ᱪᱮᱞᱮ ᱠᱟᱱᱟᱢ?" ᱦᱟᱲᱟᱢ ᱫᱚ ᱵᱟᱝ ᱢᱮᱱ ᱠᱟᱛᱮ ᱵᱟᱝᱜᱮᱭ ᱛᱟᱦᱮᱸ ᱫᱟᱲᱮᱭᱟᱫᱟ᱾ ᱢᱮᱱ ᱜᱚᱫ ᱠᱮᱫᱟᱭ, "ᱛᱟᱦᱞᱮ ᱠᱷᱟᱱ ᱪᱮᱫᱟᱜ ᱵᱟᱲᱮ ᱫᱟᱨᱦᱟ ᱛᱟᱞᱟᱨᱮ ᱪᱟᱹᱴᱟᱹᱱᱤ ᱫᱷᱤᱨᱤ ᱨᱮᱫᱚ ᱯᱚᱛᱟᱢ ᱫᱚᱠᱤᱱ ᱵᱤᱞᱤ ᱟᱠᱟᱫᱟ? ᱩᱱᱠᱤᱱᱟᱜ ᱠᱤ ᱵᱩᱡᱽ ᱵᱟᱹᱱᱩᱜ ᱛᱟᱹᱠᱤᱱᱟ? ᱚᱱᱟ ᱵᱤᱞᱤ ᱠᱷᱚᱱ ᱠᱟᱴᱟᱜ ᱟᱹᱠᱤᱱ ᱦᱚᱯᱚᱱ, ᱠᱮᱴᱮᱡᱚᱜᱼᱟ ᱠᱤᱱ, ᱛᱟᱨᱯᱚᱨᱮ ᱛᱮ ᱫᱟᱜᱟ᱾ ᱱᱤᱛᱚᱜ ᱨᱮ ᱡᱩᱫᱤ ᱫᱟᱜᱟ, ᱛᱟᱦᱞᱮ ᱠᱷᱟᱱ ᱩᱱᱠᱤᱱᱟᱜ ᱛᱩᱠᱟᱹ ᱥᱩᱫᱷᱟᱹ᱾" ᱥᱩᱨᱮᱢ ᱛᱟᱦᱮᱸ᱾ ᱥᱩᱫᱽᱫᱷᱚ ᱵᱤᱞᱤ ᱫᱚ ᱵᱚᱦᱮᱞᱚᱜ ᱛᱟᱹᱠᱤᱱ ᱫᱚ᱾ ᱩᱱᱠᱤᱱ ᱯᱚᱛᱟᱢ ᱫᱚ ᱟᱯᱮ ᱞᱮᱠᱟᱱ ᱚᱛ ᱩᱭᱩ ᱫᱚ ᱵᱟᱝ ᱠᱟᱱᱟ ᱠᱤᱱ᱾ ᱱᱚᱣᱟ ᱠᱟᱛᱷᱟ ᱢᱮᱱ ᱪᱷᱚᱴ ᱦᱟᱲᱟᱢ ᱫᱚ ᱫᱩᱲᱩᱵ ᱩᱛᱟᱹᱨ ᱮᱱᱟᱭ ᱟᱨ ᱡᱷᱟᱹᱞᱤ ᱛᱮᱛᱮᱝ ᱥᱮᱱ ᱢᱚᱱᱮ ᱮᱢ ᱠᱮᱫᱟ᱾ ᱵᱚᱨᱚ ᱯᱟᱛᱟ ᱧᱮᱧᱮᱞ ᱤᱧ ᱪᱟᱞᱟᱣ ᱟᱠᱟᱱᱟ᱾ ᱟᱹᱰᱤ ᱨᱤᱞᱤᱯᱷᱤᱞᱤ ᱟᱵᱚᱦᱟᱣᱟ᱾ ᱠᱩᱱᱟᱹᱢᱤ ᱦᱤᱞᱳᱜ ᱜᱮ ᱯᱟᱲᱟᱣ ᱞᱮᱱᱛᱮ ᱧᱤᱫᱟᱹ ᱨᱟᱡᱟᱜ ᱵᱮᱸᱜᱮᱫ ᱢᱟᱨᱥᱟᱞ ᱫᱚ ᱰᱟᱜᱽ ᱰᱟᱜᱽ ᱧᱮᱞᱚᱜ ᱠᱟᱱᱟ᱾ ᱢᱩᱡ ᱦᱚᱸ ᱢᱩᱡ ᱞᱮᱠᱷᱟ ᱫᱟᱲᱮᱭᱟᱠᱚᱣᱟᱢ᱾ ᱯᱟᱛᱟ ᱰᱟᱹᱦᱤ ᱨᱮ ᱫᱟᱬᱟᱱ ᱛᱮ ᱚᱠᱛᱚ ᱱᱩᱱᱟᱹᱜ ᱪᱚᱨᱚᱠ ᱦᱚᱲᱢᱚ ᱦᱚᱭᱚᱝ ᱡᱷᱟᱜ ᱤᱧ ᱠᱟᱱ ᱛᱟᱦᱮᱸ, ᱡᱟᱦᱟᱸ ᱫᱚ ᱩᱫᱽᱜᱟᱹᱨ ᱟᱠᱟᱱ ᱦᱚᱲᱢᱚ ᱦᱟᱣᱮᱫ ᱠᱟᱛᱮ ᱟᱹᱰᱤ ᱱᱤᱨᱟᱹᱞᱟᱹᱧ ᱵᱩᱡ ᱮᱫᱟ᱾ ᱵᱟᱝ ᱫᱚ ᱤᱧ ᱞᱮᱠᱟᱱ ᱥᱟᱦᱟᱨ ᱱᱟᱜᱟᱨ ᱨᱮᱱ ᱦᱚᱲ ᱴᱷᱮᱱ ᱜᱮ, ᱵᱟᱝ ᱫᱚ ᱟᱹᱛᱩ ᱚᱲᱟᱜ ᱨᱮᱱ ᱦᱚᱲ ᱴᱷᱮᱱ ᱜᱮ᱾ ᱯᱟᱛᱟ ᱧᱮᱞ ᱧᱮᱞ ᱛᱮᱜᱮ ᱛᱤᱱ ᱠᱚᱨᱮ ᱪᱚᱝ ᱥᱮᱛᱟᱜ ᱜᱚᱫ ᱮᱱ ᱵᱩᱡᱽ ᱜᱮ ᱵᱟᱹᱧ ᱧᱟᱢ ᱞᱮᱫᱟ᱾ ᱧᱮᱞᱮ ᱠᱟᱹᱱᱟᱹᱧ ᱩᱱᱤ ᱦᱟᱲᱟᱢ ᱫᱚ ᱵᱩᱠᱤᱛᱮ ᱨᱮᱜᱽᱲᱟᱭ ᱠᱚᱴᱟᱵ ᱮᱫᱟ᱾ ᱱᱚᱛᱮ ᱥᱮᱛᱟᱜᱚᱜ ᱠᱟᱱᱛᱮ ᱫᱤᱥᱩᱣᱟᱹ ᱠᱚᱭ ᱩᱫᱩᱜ ᱟᱠᱚ ᱠᱟᱱᱟᱭ ᱡᱟᱹᱱᱩᱢ ᱪᱮᱛᱟᱱ ᱨᱮ ᱜᱤᱛᱤᱡ ᱜᱤᱛᱤᱡ ᱛᱮ ᱨᱮᱜᱽᱲᱟ ᱠᱚᱴᱟᱵ᱾ ᱵᱷᱟᱜᱟᱣ ᱜᱚᱫ ᱟᱠᱟᱱᱟᱭ, ᱫᱷᱩᱲᱤ ᱛᱮ ᱞᱩᱴᱩᱯᱩᱴᱩ ᱟᱠᱟᱱᱟᱭ᱾ ᱨᱩ ᱠᱚ ᱛᱤ ᱨᱮᱪᱚ ᱠᱚ ᱦᱟᱹᱯᱤᱫ ᱠᱮᱫᱟ, ᱚᱱᱟᱜᱤᱧ ᱠᱚᱭᱚᱜ ᱟᱠᱟᱫᱟ᱾ ᱨᱚᱯᱚᱲ ᱥᱟᱱᱟᱧ ᱠᱟᱱᱟ ᱩᱱᱤ ᱥᱟᱝ᱾ ᱪᱷᱟᱹᱲᱮ ᱧᱟᱢ ᱠᱮᱫ ᱠᱷᱟᱱ ᱯᱤᱞᱪᱩ ᱵᱟᱡᱟᱨ ᱥᱮᱱ ᱪᱟᱞᱟᱜ ᱡᱚᱦᱚᱜ ᱛᱤ ᱨᱤᱧ ᱥᱟᱵ ᱜᱚᱫ ᱠᱮᱫᱮᱭᱟ᱾ ᱢᱮᱱ ᱜᱚᱫ ᱟᱫᱮᱭᱟᱹᱧ, "ᱪᱮᱞᱮ ᱦᱳ, ᱪᱮᱫ ᱞᱮᱠᱟᱢ ᱨᱟᱹᱥᱠᱟᱹ ᱠᱮᱫᱟ?" ᱥᱮᱱ ᱥᱮᱱ ᱛᱩᱞᱩᱡ ᱜᱮ ᱦᱟᱲᱟᱢᱮ ᱢᱮᱱ ᱜᱚᱫ ᱠᱮᱫᱟ, "ᱟᱨ ᱟᱞᱚᱢ ᱢᱮᱱᱟ ᱦᱳ, ᱵᱟᱢ ᱟᱬᱜᱚ ᱞᱮᱱ ᱠᱷᱟᱡ ᱵᱟᱢ ᱵᱩᱡᱽ ᱫᱟᱲᱮᱭᱟᱜᱼᱟ᱾" ᱫᱷᱟᱣᱲᱟ ᱫᱷᱟᱣᱲᱤ ᱪᱟᱞᱟᱜ ᱠᱟᱱᱛᱮ ᱮᱴᱮᱫ ᱮᱥᱮᱫ ᱠᱟᱛᱮ ᱢᱮᱱ ᱜᱚᱫ ᱟᱫᱮᱭᱟᱹᱧ, "ᱦᱟᱲᱟᱢ ᱵᱟᱹᱦᱩ, ᱥᱟᱹᱨᱤᱜᱮ ᱵᱟᱭ ᱫᱟᱜ ᱞᱮᱫᱟ᱾" ᱚᱱᱟ ᱠᱟᱛᱷᱟ ᱫᱚ ᱩᱭᱦᱟᱹᱨ ᱜᱚᱫ ᱠᱮᱫ ᱛᱮ ᱢᱮᱱ ᱜᱚᱫ ᱠᱮᱫᱟᱭ, "ᱳ ᱠᱚᱲᱟ, ᱮᱱ ᱦᱤᱞᱳᱜ ᱫᱚ ᱟᱢ ᱦᱚᱸᱢ ᱛᱟᱦᱮᱸ ᱠᱟᱱᱟ?" "ᱦᱮᱸ, ᱦᱮᱸ, ᱤᱧ ᱜᱮᱛᱚ ᱠᱟᱜᱚᱡᱽ ᱤᱧ ᱯᱟᱲᱦᱟᱣᱮᱫ ᱛᱟᱦᱮᱸᱫ᱾ ᱟᱫᱚ ᱢᱟᱥᱮ, ᱟᱢᱟᱜ ᱠᱟᱛᱷᱟ ᱜᱮ ᱴᱷᱤᱠ᱾ ᱦᱟᱲᱟᱢ ᱵᱟᱹᱦᱩ, ᱟᱢ ᱫᱚ ᱟᱹᱰᱤ ᱢᱟᱨᱟᱝ ᱥᱟᱬᱮᱥᱤᱭᱟᱹ ᱠᱟᱱ ᱜᱮᱭᱟᱢ᱾ ᱪᱮᱫ ᱛᱮ ᱵᱟᱝ ᱤᱧ ᱥᱟᱨᱦᱟᱣ ᱢᱮ?" ᱩᱱᱤ ᱦᱟᱲᱟᱢ ᱫᱚ ᱟᱪᱠᱟ ᱜᱮ ᱟᱹᱰᱤ ᱫᱩᱠ ᱮ ᱵᱮᱫᱷᱟᱣ ᱮᱥᱮᱫ ᱜᱚᱫ ᱠᱮᱫᱮᱭᱟ᱾ ᱟᱨ ᱡᱷᱟᱹᱞ ᱧᱚᱜ ᱥᱟᱸᱦᱮᱫ ᱠᱟᱛᱮᱫ ᱮ ᱢᱮᱱ ᱠᱮᱫᱟ, "ᱟᱯᱮ ᱫᱚ ᱚᱞᱚᱜ ᱠᱚᱲᱟ, ᱱᱮᱵᱮᱛᱟᱨ ᱫᱚ ᱟᱞᱮᱭᱟᱜ ᱠᱟᱛᱷᱟ ᱫᱚ ᱵᱟᱝ ᱯᱮ ᱯᱟᱹᱛᱭᱟᱹᱣ ᱟᱠᱟᱱᱟ᱾ ᱚᱠᱚᱭ ᱮᱱᱛᱮᱫ ᱟᱞᱮᱭᱟᱜ ᱠᱟᱛᱷᱟ ᱞᱮ ᱟᱸᱡᱚᱢᱟᱭᱟ? ᱟᱞᱮ ᱞᱮᱠᱟᱱ ᱦᱚᱲᱟᱜ ᱢᱚᱱᱮ ᱦᱚᱸ ᱠᱷᱚᱸᱫᱽᱨᱚᱱ ᱨᱮᱱᱟᱜ ᱫᱚ ᱵᱟᱝ ᱯᱮ ᱠᱩᱨᱩᱢᱩᱴᱩᱭᱟ᱾ ᱟᱞᱮᱭᱟᱜ ᱢᱚᱱᱮ ᱢᱚᱪᱟ ᱨᱮ ᱛᱤᱱᱟᱹᱜ ᱜᱟᱱ ᱥᱟᱢᱟᱱᱚᱢ ᱰᱩᱸᱵᱩᱜ ᱪᱩᱠᱩ ᱢᱮᱱᱟᱜ ᱟᱠᱟᱫᱟ, ᱚᱱᱟ ᱫᱚ ᱟᱞᱮ ᱞᱮᱠᱟᱱ ᱯᱩᱨᱩᱫᱷᱩᱞ ᱜᱮᱞᱮ ᱵᱟᱲᱟᱭᱟ᱾ ᱩᱠᱩᱨ ᱱᱚᱝᱠᱟᱱ ᱦᱚᱲ ᱴᱷᱮᱱ ᱫᱚ ᱵᱟᱝ ᱜᱮᱯᱮ ᱢᱮᱥᱟᱜ ᱠᱷᱟᱡ?" ᱪᱮᱫ ᱵᱟᱝ ᱨᱚᱲ, ᱪᱮᱫ ᱵᱟᱹᱧ ᱛᱮᱞᱟᱭ, ᱪᱟᱦᱟᱵ ᱦᱟᱹᱯᱤ ᱨᱮᱜᱤᱧ ᱛᱟᱦᱮᱸᱭᱮᱱᱟ᱾ ᱥᱟᱬᱮᱥᱤᱭᱟᱹ᱾ ᱱᱚᱣᱟ ᱠᱟᱹᱦᱱᱤ ᱯᱮ ᱟᱸᱡᱚᱢ ᱠᱮᱫ ᱛᱟᱵᱚᱱᱟ᱾ ᱠᱟᱹᱦᱱᱤ ᱫᱚᱭ ᱞᱟᱹᱭ ᱠᱮᱫᱟ ᱞᱚᱠᱠᱷᱤ ᱱᱟᱨᱟᱭᱚᱱ ᱦᱟᱸᱥᱫᱟ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾